ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾ ᱤᱥᱥᱚᱨ ᱵᱟᱵᱟ ᱫᱚ ᱟᱨᱦᱚᱸ ᱢᱤᱫᱴᱮᱡ ᱨᱟᱹᱥᱠᱟᱹ ᱨᱮᱭᱟᱜ ᱫᱤᱱ ᱟᱨ ᱢᱚᱡᱽ ᱫᱤᱱ ᱟᱵᱚᱣᱟᱜ ᱡᱤᱭᱚᱱ ᱨᱮᱭ ᱡᱚᱲᱟᱣ ᱠᱟᱜᱼᱟ᱾ ᱚᱱᱟ ᱤᱭᱟᱹᱛᱮ ᱩᱱᱤᱭᱟᱜ ᱥᱚᱱᱚᱛ ᱠᱟᱛᱷᱟ ᱠᱚ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ ᱥᱮ ᱟᱸᱡᱚᱢ ᱫᱟᱵᱚᱱ ᱟᱨ ᱚᱱᱟ ᱵᱚᱱ ᱵᱩᱡᱷᱟᱹᱣ ᱫᱟ᱾ ᱟᱨ ᱟᱵᱚᱣᱟᱜ ᱫᱷᱟᱹᱨᱛᱤ ᱛᱟᱲᱟᱢ ᱴᱩᱰᱟᱹᱝ ᱨᱮ ᱡᱟᱣᱜᱮ ᱥᱚᱱᱛᱚᱨ ᱛᱮᱵᱚᱱ ᱛᱟᱲᱟᱢ ᱫᱟ᱾ ᱟᱫᱚ ᱛᱮᱦᱮᱧ ᱟᱢᱟᱜ ᱡᱤᱭᱚᱱ ᱞᱟᱹᱜᱤᱫ ᱥᱮ ᱟᱢᱟᱜ ᱵᱮᱠᱛᱤᱜᱚᱛ ᱡᱤᱭᱚᱱ ᱞᱟᱹᱜᱤᱫ ᱤᱥᱥᱚᱨᱟᱜ ᱢᱤᱫᱴᱮᱡ ᱢᱚᱡᱽ ᱵᱚᱱᱫᱚᱵᱚᱥ ᱠᱟᱱᱟ᱾ ᱚᱱᱟ ᱤᱭᱟᱹᱛᱮ ᱛᱮᱦᱮᱧ ᱟᱭᱟᱜ ᱠᱟᱛᱷᱟ ᱠᱚ ᱱᱚᱣᱟ ᱫᱷᱟᱹᱨᱛᱤ ᱨᱮ ᱮᱢ ᱠᱟᱣᱟᱫ ᱵᱚᱱᱟ᱾ ᱟᱫᱚ ᱛᱮᱦᱮᱧ ᱛᱤᱱᱟᱹᱜ ᱠᱚ ᱥᱮᱸᱫᱽᱨᱟ ᱵᱟᱲᱟᱭᱮᱫᱟ, ᱩᱱᱠᱩ ᱫᱚ ᱚᱱᱟ ᱠᱚ ᱧᱟᱢ ᱫᱟ ᱟᱨ ᱢᱤᱫᱴᱮᱡ ᱵᱟᱧᱪᱟᱣ ᱥᱮᱫ ᱠᱚ ᱪᱟᱞᱟᱜ ᱠᱟᱱᱟ ᱥᱮ ᱟᱠᱚᱣᱟᱜ ᱡᱤᱣᱤ ᱠᱚ ᱵᱟᱧᱪᱟᱣᱮᱫ ᱛᱟᱠᱚᱣᱟ᱾ ᱚᱱᱠᱟ ᱛᱮᱦᱮᱧ ᱩᱱᱠᱩᱣᱟᱜ ᱡᱤᱭᱚᱱ ᱞᱟᱹᱜᱤᱫ ᱟᱹᱛ ᱟᱨ ᱚᱠᱛᱮ ᱠᱟᱱᱟ᱾ ᱟᱫᱚ ᱛᱮᱦᱮᱧ ᱟᱢ ᱦᱚᱸ ᱟᱹᱛ ᱟᱨ ᱚᱠᱛᱮᱢ ᱧᱟᱢ ᱠᱟᱜᱼᱟ ᱤᱥᱥᱚᱨ ᱵᱟᱵᱟᱣᱟᱜ ᱠᱟᱛᱷᱟ ᱠᱚ ᱟᱸᱡᱚᱢ ᱞᱟᱹᱜᱤᱫ ᱥᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱛᱮᱦᱮᱧ ᱟᱸᱡᱚᱢ ᱞᱟᱹᱜᱤᱫ ᱢᱚᱡᱽ ᱟᱹᱛ ᱟᱨ ᱚᱠᱛᱮ ᱟᱢᱮᱢ ᱧᱟᱢ ᱠᱟᱜᱼᱟ᱾ ᱚᱱᱟ ᱤᱭᱟᱹᱛᱮ ᱱᱚᱣᱟ ᱥᱚᱢᱚᱭ ᱟᱨ ᱱᱚᱣᱟ ᱚᱠᱛᱮ ᱟᱹᱣᱲᱤ ᱟᱞᱚᱢ ᱯᱟᱨᱚᱢ ᱦᱚᱪᱚᱣᱟᱜᱼᱟ᱾ ᱱᱚᱣᱟ ᱵᱷᱤᱰᱤᱭᱳ ᱨᱮ ᱛᱮᱦᱮᱧ ᱤᱧ ᱵᱟᱰᱟᱭ ᱦᱚᱪᱚ ᱵᱚᱱᱟ, ᱛᱮᱦᱮᱧ ᱫᱚ ᱚᱠᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱡᱤᱭᱚᱱ ᱨᱮ ᱥᱮ ᱢᱟᱱᱣᱟ ᱡᱤᱭᱚᱱ ᱨᱮ ᱚᱠᱟ ᱠᱚᱫᱚ ᱟᱭᱢᱟ ᱟᱭᱢᱟ ᱨᱳᱜᱽ ᱡᱟᱞᱟ ᱦᱤᱡᱩᱜ ᱠᱟᱱᱟ, ᱨᱩᱣᱟᱹ ᱦᱟᱹᱥᱩ ᱦᱤᱡᱩᱜ ᱠᱟᱱᱟ, ᱚᱱᱟ ᱠᱚ ᱠᱷᱚᱡ ᱪᱤᱠᱟᱛᱮ ᱛᱮᱦᱮᱧ ᱵᱟᱧᱪᱟᱣ ᱵᱚᱱ ᱧᱟᱢᱟ? ᱟᱹᱠᱷᱤᱨ ᱵᱟᱭᱵᱮᱞ ᱪᱮᱫ ᱮ ᱢᱮᱱᱫᱟ ᱚᱱᱟ ᱠᱷᱚᱡ ᱵᱟᱧᱪᱟᱜ ᱞᱟᱹᱜᱤᱫ? ᱪᱮᱫ ᱩᱯᱟᱹᱭ ᱢᱮᱱᱟᱜᱼᱟ ᱛᱮᱦᱮᱧ? ᱟᱢ ᱪᱤᱠᱟᱛᱮ ᱵᱟᱧᱪᱟᱣ ᱮᱢ ᱧᱟᱢᱟ? ᱡᱩᱫᱤ ᱡᱟᱦᱟᱱᱟᱜ ᱡᱤᱱᱤᱥ ᱮᱛᱚᱦᱚᱵ ᱦᱩᱭ ᱠᱟᱱ ᱠᱷᱟᱡ, ᱚᱱᱟ ᱨᱮᱭᱟᱜ ᱢᱩᱪᱟᱹᱫ ᱛᱮᱫ ᱦᱚᱸ ᱢᱮᱱᱟᱜᱼᱟ᱾ ᱟᱨ ᱚᱱᱟ ᱨᱳᱜᱽ ᱥᱤᱨᱡᱟᱹᱣ ᱠᱟᱱ ᱠᱷᱟᱡ ᱥᱮ ᱟᱢᱟᱜ ᱦᱚᱲᱢᱚ ᱦᱟᱹᱴᱤᱧ ᱨᱮ ᱦᱩᱭ ᱠᱟᱱ ᱠᱷᱟᱡ, ᱚᱱᱟ ᱫᱚ ᱪᱟᱵᱟᱜ ᱜᱮᱭᱟ᱾ ᱟᱫᱚ ᱨᱳᱜᱽ ᱵᱟᱝ ᱪᱟᱵᱟ ᱜᱚᱫᱚᱜ ᱠᱟᱱ ᱠᱷᱟᱡ, ᱟᱹᱰᱤ ᱵᱷᱟᱵᱽᱱᱟ ᱪᱤᱱᱛᱟᱹ, ᱟᱹᱰᱤ ᱦᱩᱫᱤᱥ ᱟᱨ ᱟᱹᱰᱤ ᱢᱩᱥᱠᱤᱞ ᱟᱨ ᱟᱹᱰᱤ ᱵᱚᱛᱚᱨ ᱟᱢᱮᱢ ᱟᱹᱭᱠᱟᱹᱣ ᱫᱟ᱾ ᱥᱮ ᱢᱤᱢᱤᱫ ᱢᱟᱱᱣᱟ ᱠᱚ ᱛᱮᱦᱮᱧ ᱫᱚ ᱨᱳᱜᱽ ᱛᱮ ᱛᱤᱱᱟᱹᱜ ᱠᱚ ᱡᱟᱹᱵᱩᱱᱚᱜ ᱠᱟᱱ, ᱨᱩᱣᱟᱹ ᱦᱟᱹᱥᱩ ᱛᱮ ᱛᱤᱱᱟᱹᱜ ᱠᱚ ᱡᱟᱹᱵᱩᱱᱚᱜ ᱠᱟᱱ, ᱩᱱᱠᱩ ᱟᱠᱚᱣᱟᱜ ᱢᱚᱱ ᱚᱱᱛᱚᱨ ᱨᱮ ᱢᱤᱫᱴᱤᱡ ᱵᱚᱛᱚᱨ ᱠᱚ ᱟᱹᱭᱠᱟᱹᱣ ᱫᱟ, ᱪᱤᱠᱟᱛᱮ ᱱᱚᱣᱟ ᱨᱩᱣᱟᱹ ᱦᱟᱹᱥᱩ ᱫᱚ ᱪᱟᱵᱟᱜᱼᱟ? ᱪᱤᱠᱟᱛᱮ ᱱᱚᱣᱟ ᱨᱩᱣᱟᱹ ᱦᱟᱹᱥᱩ ᱫᱚ ᱤᱧᱟᱹᱜ ᱦᱚᱲᱢᱚ ᱦᱟᱹᱴᱤᱧ ᱠᱷᱚᱡ ᱥᱮ ᱱᱚᱣᱟ ᱜᱷᱟᱨᱚᱸᱡᱽ ᱠᱷᱚᱡ ᱥᱮ ᱤᱧ ᱨᱮᱱ ᱜᱤᱫᱽᱨᱟᱹ ᱠᱷᱚᱡ ᱥᱮ ᱤᱧ ᱨᱮᱱ ᱚᱲᱟᱜ ᱦᱚᱲ ᱠᱷᱚᱡ ᱪᱤᱠᱟᱛᱮ ᱤᱧᱟᱹᱜ ᱜᱷᱟᱨᱚᱸᱡᱽ ᱠᱷᱚᱡ ᱪᱟᱵᱟᱜᱼᱟ? ᱱᱚᱣᱟ ᱦᱩᱫᱤᱥ ᱨᱮᱢ ᱛᱟᱦᱮᱱ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱛᱮᱦᱮᱧ ᱦᱚᱸ ᱟᱭᱢᱟ ᱫᱤᱱ ᱠᱷᱚᱱ ᱮᱢ ᱧᱮᱞ ᱫᱟ, ᱢᱮᱱᱠᱷᱟᱡ ᱥᱟᱵᱥᱠᱨᱟᱭᱤᱵ ᱵᱟᱝ ᱥᱟᱱᱟᱭᱮᱫ ᱢᱮ ᱠᱟᱱᱟ, ᱢᱮᱱᱠᱷᱟᱡ ᱛᱮᱦᱮᱧ ᱟᱢ ᱴᱷᱮᱡ ᱱᱚᱣᱟ ᱱᱮᱦᱚᱨ ᱢᱮᱱᱟᱜᱼᱟ, ᱱᱚᱣᱟ ᱥᱟᱵᱥᱠᱨᱟᱭᱤᱵ ᱠᱟᱜ ᱢᱮ᱾ ᱤᱥᱥᱚᱨᱟᱜ ᱠᱟᱛᱷᱟ ᱠᱚ ᱫᱤᱱᱟᱹᱢ ᱫᱤᱱᱮᱢ ᱟᱸᱡᱚᱢᱟ, ᱫᱤᱱᱟᱹᱢ ᱫᱤᱱᱮᱢ ᱧᱟᱢᱟ, ᱟᱨ ᱚᱱᱟ ᱟᱸᱡᱚᱢ ᱠᱟᱛᱮ ᱥᱟᱹᱨᱤᱜᱮ ᱟᱢᱟᱜ ᱜᱷᱟᱨᱚᱸᱡᱽ ᱢᱚᱡᱽ ᱛᱮ ᱪᱟᱞᱟᱣ ᱵᱮᱱᱟᱣ ᱞᱟᱹᱜᱤᱫ ᱢᱤᱫᱴᱮᱡ ᱢᱚᱡᱽ ᱩᱯᱟᱹᱭ ᱟᱢᱮᱢ ᱦᱩᱫᱤᱥ ᱧᱟᱢᱟ ᱥᱮ ᱢᱚᱡᱽ ᱦᱚᱨ ᱥᱮᱫ ᱟᱢᱮᱢ ᱪᱟᱞᱟᱜᱼᱟ᱾ ᱟᱯᱮ ᱠᱚᱴᱷᱮᱱ ᱱᱚᱣᱟ ᱜᱮ ᱱᱮᱦᱚᱨ ᱢᱮᱱᱟᱜᱼᱟ, ᱵᱷᱤᱰᱤᱭᱳ ᱟᱢᱮᱢ ᱧᱮᱞ ᱫᱟ, ᱚᱱᱟ ᱧᱮᱞ ᱠᱟᱛᱮ ᱞᱟᱭᱤᱠ ᱟᱞᱚᱯᱮ ᱦᱤᱲᱤᱧ ᱛᱟᱵᱚᱱᱟ᱾ ᱟᱫᱚ ᱱᱚᱝᱠᱟ ᱞᱮᱠᱟ ᱛᱮᱫᱚ ᱪᱮᱫ ᱦᱩᱭᱩᱜ ᱠᱟᱱᱟ? ᱤᱥᱚᱨᱟᱜ ᱠᱟᱛᱷᱟ ᱟᱢ ᱦᱟᱹᱴᱤᱧ ᱞᱟᱹᱜᱤᱫ, ᱤᱥᱚᱨᱟᱜ ᱠᱟᱛᱷᱟ ᱯᱟᱥᱱᱟᱣ ᱞᱟᱹᱜᱤᱫ ᱟᱢᱮᱢ ᱜᱚᱲᱚᱜ ᱠᱟᱱᱟ, ᱥᱮ ᱚᱱᱟ ᱠᱟᱛᱷᱟ, ᱤᱥᱚᱨᱟᱜ ᱵᱷᱚᱨ ᱨᱮᱭᱟᱜ ᱠᱟᱛᱷᱟ, ᱤᱥᱚᱨᱟᱜ ᱫᱩᱞᱟᱹᱲ ᱨᱮᱭᱟᱜ ᱠᱟᱛᱷᱟ, ᱚᱠᱟ ᱫᱚ ᱥᱚᱱᱚᱛ ᱥᱚᱥᱛᱚᱨ ᱯᱩᱛᱷᱤ ᱵᱟᱭᱵᱮᱞ ᱦᱚᱛᱮ ᱛᱮ ᱟᱢᱮ ᱢᱮᱛᱟᱢ ᱠᱟᱱ, ᱚᱱᱟᱨᱮ ᱟᱢᱮᱢ ᱥᱚᱦᱢᱚᱛᱤᱜ ᱠᱟᱱᱟ, ᱚᱱᱟᱨᱮ ᱟᱢᱮᱢ ᱢᱤᱫᱚᱜ ᱠᱟᱱᱟ, ᱚᱱᱟ ᱛᱩᱞᱩᱡ ᱟᱢᱮᱢ ᱦᱮᱞᱢᱮᱞᱚᱜ ᱠᱟᱱᱟ, ᱚᱱᱟ ᱟᱢ ᱫᱚ ᱢᱟᱱᱚᱛ ᱫᱟ, ᱡᱩᱫᱤ ᱟᱢᱮᱢ ᱞᱟᱭᱤᱠ ᱮᱫ ᱠᱟᱱ ᱠᱷᱟᱡ᱾ ᱪᱮᱫᱟᱜ ᱛᱮ ᱤᱥᱚᱨᱟᱜ ᱫᱩᱞᱟᱹᱲ ᱫᱚ ᱟᱢ ᱞᱟᱹᱜᱤᱫ ᱢᱮᱱᱟᱜᱼᱟ, ᱤᱥᱚᱨᱟᱜ ᱫᱩᱞᱟᱹᱲ ᱫᱚ ᱢᱤᱢᱤᱫ ᱢᱟᱱᱣᱟ ᱞᱟᱹᱜᱤᱫ ᱢᱮᱱᱟᱜᱼᱟ᱾ ᱟᱫᱚ ᱞᱟᱹᱭ ᱠᱤᱭᱟᱹᱧ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱵᱟᱭᱵᱮᱞ ᱨᱮᱭᱟᱜ ᱠᱟᱛᱷᱟ ᱠᱚ ᱢᱟᱱᱚᱛ ᱮᱫ ᱠᱟᱱ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱟᱨ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮ, ᱩᱱᱠᱩ ᱞᱟᱹᱜᱤᱫ ᱠᱟᱱᱟ᱾ ᱛᱮᱦᱮᱧ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱟᱢ ᱠᱩᱨᱠᱩᱨᱟᱹᱢ ᱨᱟᱸᱜᱟᱜ ᱠᱟᱱᱟ, ᱟᱢ ᱵᱟᱹᱲᱤᱡ ᱵᱟᱹᱲᱤᱡ ᱦᱩᱫᱤᱥ ᱦᱮᱡ ᱟᱢ ᱠᱟᱱᱟ, ᱟᱢ ᱵᱤᱯᱨᱤᱛ ᱡᱚᱵᱟᱵ ᱮᱢ ᱥᱟᱱᱟᱭᱮᱫ ᱢᱮ ᱠᱟᱱᱟ, ᱟᱢ ᱵᱟᱹᱲᱤᱡ ᱠᱚᱢᱮᱱᱴ ᱥᱟᱱᱟᱭᱮᱫ ᱢᱮ ᱠᱟᱱᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱫᱩᱞᱟᱹᱲᱤᱭᱟᱹ ᱵᱚᱭᱦᱟ ᱢᱤᱥᱨᱟ, ᱫᱟᱭᱟ ᱠᱟᱛᱮ ᱱᱚᱣᱟ ᱵᱷᱤᱰᱤᱭᱳ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱞᱟᱹᱭ ᱠᱤᱭᱟᱹᱧ, ᱱᱚᱣᱟ ᱥᱚᱱᱚᱛ ᱥᱚᱥᱛᱚᱨ ᱯᱩᱛᱷᱤ, ᱱᱚᱣᱟ ᱵᱟᱭᱵᱮᱞ ᱨᱮᱭᱟᱜ ᱱᱚᱣᱟ ᱵᱷᱤᱰᱤᱭᱳ ᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱟᱱᱟ᱾ ᱤᱥᱚᱨᱟᱜ ᱥᱚᱱᱚᱛ ᱠᱟᱛᱷᱟ ᱫᱚ, ᱵᱟᱭᱵᱮᱞ ᱨᱮᱭᱟᱜ ᱠᱟᱛᱷᱟ ᱠᱚᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱟᱱᱟ᱾ ᱟᱨ ᱚᱱᱟ ᱛᱟᱨᱣᱟᱲᱤ ᱫᱚ ᱱᱚᱝᱠᱟ ᱜᱷᱟᱹᱜᱟᱹᱞᱟ, ᱱᱚᱝᱠᱟ ᱚᱱᱟᱛᱮᱢ ᱜᱷᱟᱹᱞᱟᱹᱜᱼᱟ, ᱡᱩᱫᱤ ᱵᱮᱢᱟᱱᱚᱛ ᱠᱟᱛᱮᱢ ᱧᱮᱞ ᱠᱷᱟᱡ, ᱡᱩᱫᱤ ᱨᱟᱸᱜᱟᱣ ᱢᱚᱱ ᱛᱮᱢ ᱧᱮᱞ ᱠᱷᱟᱡ᱾ ᱤᱥᱚᱨᱟᱜ ᱠᱟᱛᱷᱟ ᱨᱮ ᱟᱢᱟᱜ ᱢᱚᱱ ᱡᱤᱢᱟᱹᱭ ᱛᱟᱢ ᱟᱨ ᱚᱱᱟ ᱢᱚᱡᱽ ᱛᱮ ᱟᱛᱟᱝ ᱢᱮ, ᱛᱚᱵᱮ ᱟᱢ ᱞᱟᱹᱜᱤᱫ ᱢᱚᱡᱽ ᱥᱟᱹᱵᱤᱛᱚᱜᱼᱟ ᱟᱨ ᱢᱚᱡᱽ ᱴᱷᱟᱹᱭ ᱛᱮ ᱟᱢᱮ ᱤᱫᱤ ᱥᱮᱴᱮᱨ ᱢᱮᱭᱟ ᱟᱨ ᱤᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨ ᱫᱟᱲᱮᱭᱟᱜᱼᱟ ᱟᱨ ᱡᱤᱭᱚᱱ ᱨᱮᱭᱟᱜ ᱚᱠᱟ ᱨᱮᱸᱜᱮᱡᱟᱜ ᱦᱮᱱᱟᱜ ᱛᱟᱢ, ᱚᱱᱟ ᱫᱚ ᱪᱟᱵᱟᱜᱼᱟ᱾ ᱟᱫᱚ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱢᱮ, ᱟᱸᱡᱚᱢ ᱢᱮ, ᱵᱟᱰᱟᱭ ᱢᱮ ᱟᱨ ᱪᱮᱫ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱢᱤᱫᱴᱮᱡ ᱟᱹᱛ ᱟᱨ ᱚᱠᱛᱮ ᱤᱥᱚᱨ ᱫᱚ ᱛᱮᱦᱮᱧ ᱮ ᱮᱢ ᱠᱟᱱᱟ ᱟᱭᱟᱜ ᱠᱟᱛᱷᱟ ᱥᱮᱫ ᱞᱮᱠᱟᱛᱮ᱾ ᱟᱫᱚ ᱫᱮᱞᱟ ᱛᱮᱦᱮᱧ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮᱵᱚᱱ ᱵᱟᱰᱟᱭᱟ ᱤᱥᱚᱨᱟᱜ ᱠᱟᱛᱷᱟ ᱠᱷᱚᱡ, ᱢᱮᱛᱟᱜ ᱢᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱷᱚᱡ ᱟᱵᱚ ᱵᱚᱱ ᱵᱟᱰᱟᱭᱟ ᱡᱮ ᱠᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱫᱚ ᱛᱮᱦᱮᱧ ᱟᱵᱚᱣᱟᱜ ᱜᱷᱟᱨᱚᱸᱡᱽ ᱨᱮ ᱨᱩᱣᱟᱹ ᱦᱟᱹᱥᱩ, ᱨᱳᱜᱽ ᱵᱤᱜᱷᱤᱱ, ᱟᱭᱢᱟ ᱨᱚᱠᱚᱢᱟᱜ ᱨᱳᱜᱽ ᱵᱤᱜᱷᱤᱱ ᱛᱮᱵᱚᱱ ᱡᱟᱹᱵᱩᱱ ᱜᱚᱫᱚᱜ ᱠᱟᱱᱟ᱾ ᱟᱨ ᱚᱱᱟ ᱨᱳᱜᱽ ᱵᱤᱜᱷᱤᱱ ᱠᱚ ᱟᱵᱚ ᱵᱟᱧᱪᱟᱜ ᱥᱟᱱᱟᱭᱮᱫ ᱵᱚᱱ ᱠᱟᱱᱟ᱾ ᱪᱤᱠᱟᱛᱮ ᱤᱧᱤᱧ ᱵᱟᱧᱪᱟᱜᱼᱟ? ᱪᱤᱠᱟᱛᱮ ᱱᱚᱣᱟ ᱪᱟᱵᱟᱜᱼᱟ? ᱪᱤᱠᱟᱛᱮ ᱱᱚᱣᱟ ᱢᱚᱡᱽ ᱛᱤᱧ ᱮᱞᱟᱡᱽ ᱦᱚᱪᱚᱜᱼᱟ, ᱪᱤᱠᱟᱹᱛᱮ ᱱᱚᱣᱟ ᱨᱮᱦᱮᱫ ᱠᱷᱚᱡ ᱪᱟᱵᱟ ᱩᱛᱟᱹᱨᱚᱜ, ᱡᱮᱢᱚᱱ ᱟᱞᱚᱧ ᱨᱩᱣᱟᱹ ᱦᱟᱹᱥᱩᱜ ᱤᱧ ᱫᱚ᱾ ᱚᱠᱚᱭ ᱢᱟᱱᱣᱟ ᱦᱚᱸ ᱥᱮ ᱚᱠᱚᱭ ᱵᱤᱥᱣᱟᱹᱥᱤ ᱵᱚᱭᱦᱟ ᱢᱤᱥᱨᱟ ᱦᱚᱸ ᱵᱟᱝ ᱥᱟᱱᱟᱭᱮᱫ ᱠᱚ ᱠᱟᱱᱟ ᱡᱮ ᱠᱤ ᱤᱧ ᱫᱚ ᱨᱩᱣᱟᱹ ᱦᱟᱹᱥᱩ ᱛᱤᱧ ᱡᱟᱹᱵᱩᱱ ᱠᱚᱜ, ᱤᱧ ᱫᱚ ᱨᱳᱜᱽ ᱵᱤᱜᱷᱤᱱ ᱛᱤᱧ ᱜᱚᱡᱚᱜ, ᱤᱧ ᱫᱚ ᱱᱚᱣᱟ ᱨᱳᱜᱽ ᱵᱤᱜᱷᱤᱱ ᱤᱭᱟᱹᱛᱮ, ᱱᱚᱣᱟ ᱨᱩᱣᱟᱹ ᱦᱟᱹᱥᱩ ᱡᱟᱞᱟᱛᱮ ᱤᱧ ᱫᱚᱧ ᱨᱮᱸᱜᱮᱡ ᱪᱟᱵᱟᱜ, ᱤᱧᱟᱹᱜ ᱚᱲᱟᱜ ᱫᱩᱣᱟᱹᱨ ᱨᱟᱹᱯᱩᱫ ᱪᱟᱵᱟᱜ, ᱤᱧᱟᱹᱜ ᱢᱩᱥᱠᱤᱞᱟᱜ ᱦᱮᱡᱚᱜ, ᱟᱨ ᱪᱟᱨᱚ ᱛᱚᱨᱚᱯ ᱵᱷᱟᱵᱽᱱᱟ ᱪᱤᱱᱛᱟᱹ ᱛᱮᱧ ᱮᱥᱮᱫ ᱠᱚᱜ, ᱚᱠᱚᱭ ᱦᱚᱸ ᱵᱟᱝ ᱥᱟᱱᱟᱭᱮᱫ ᱠᱚ ᱠᱟᱱᱟ᱾ ᱛᱤᱦᱤᱧ ᱵᱚᱱ ᱧᱮᱞ ᱞᱮᱠᱷᱟᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱨᱩᱣᱟᱹ ᱦᱟᱹᱥᱩ ᱢᱮᱱᱟᱜᱼᱟ, ᱟᱨ ᱚᱱᱟ ᱠᱷᱚᱡ ᱟᱵᱚ ᱵᱟᱧᱪᱟᱜ ᱥᱟᱱᱟᱭᱮᱫ ᱵᱚᱱ ᱠᱟᱱᱟ᱾ ᱪᱮᱫᱟᱜ ᱛᱮ ᱱᱚᱣᱟ ᱠᱚ ᱨᱩᱣᱟᱹ ᱦᱟᱹᱥᱩ ᱛᱮ ᱪᱮᱫ ᱦᱩᱭᱩᱜ ᱠᱟᱱᱟ? ᱦᱚᱲᱢᱚ ᱢᱟ ᱠᱚᱢᱡᱳᱨᱚᱜ ᱠᱟᱱ ᱜᱮ, ᱵᱷᱟᱵᱽᱱᱟ ᱦᱚᱸ ᱵᱷᱟᱵᱽᱱᱟ ᱪᱤᱱᱛᱟᱹᱜ ᱠᱟᱱᱟ᱾ ᱟᱨ ᱱᱚᱝᱠᱟᱱᱟᱜ ᱨᱩᱣᱟᱹ ᱦᱟᱹᱥᱩ ᱛᱟᱦᱮᱱ ᱠᱟᱱᱟ, ᱨᱟᱜ ᱫᱟᱢ᱾ ᱟᱨ ᱱᱚᱝᱠᱟᱱᱟᱜ ᱨᱩᱣᱟᱹ ᱦᱟᱹᱥᱩ ᱛᱟᱦᱮᱱ ᱠᱟᱱᱟ, ᱥᱟᱶ ᱥᱟᱶᱛᱮ ᱪᱮᱫ ᱦᱩᱭᱩᱜ ᱠᱟᱱᱟ? ᱟᱢᱟᱜ ᱚᱲᱟᱜ ᱨᱮᱭᱟᱜ ᱡᱟᱜᱮ ᱡᱚᱢᱟᱜ ᱢᱮᱱᱟᱜ, ᱯᱚᱭᱥᱟ ᱴᱟᱠᱟ ᱢᱮᱱᱟᱜ, ᱦᱩᱲᱩ ᱪᱟᱣᱞᱮ ᱢᱮᱱᱟᱜ, ᱟᱢᱟᱜ ᱠᱷᱚᱨᱚᱪ ᱵᱚᱨᱚᱪ ᱚᱠᱟ ᱠᱚ ᱢᱮᱱᱟᱜ, ᱚᱱᱟ ᱠᱚ ᱡᱚᱛᱚᱢ ᱠᱷᱚᱨᱚᱪ ᱫᱟ ᱚᱱᱟᱨᱮ᱾ ᱟᱨ ᱨᱩᱣᱟᱹ ᱦᱟᱹᱥᱩ ᱨᱮᱭᱟᱜ ᱠᱷᱚᱨᱚᱪ ᱱᱚᱝᱠᱟᱱᱟᱜ ᱠᱟᱱᱟ, ᱟᱱᱞᱤᱢᱤᱴᱮᱰ ᱜᱮᱭᱟ, ᱚᱱᱟ ᱫᱚ ᱢᱤᱫᱴᱮᱡ ᱞᱤᱢᱤᱴ ᱵᱟᱹᱱᱩᱜᱼᱟ᱾ ᱚᱱᱟ ᱨᱩᱣᱟᱹ ᱪᱟᱵᱟᱜ ᱞᱟᱹᱜᱤᱫ ᱥᱮ ᱚᱱᱟ ᱠᱷᱚᱡ ᱵᱩᱜᱤ ᱧᱟᱢ ᱞᱟᱹᱜᱤᱫ ᱟᱭᱢᱟ ᱯᱚᱭᱥᱟ ᱠᱷᱚᱨᱪᱟ ᱦᱩᱭᱩᱜ ᱠᱟᱱ ᱛᱟᱢᱟ, ᱟᱨ ᱚᱱᱟ ᱫᱚ ᱵᱟᱝ ᱪᱟᱵᱟᱜ ᱠᱟᱱᱟ ᱮᱱᱦᱚᱸ᱾ ᱟᱫᱚ ᱱᱚᱝᱠᱟ ᱞᱮᱠᱟᱛᱮ ᱟᱹᱰᱤ ᱟᱭᱢᱟ ᱩᱛᱟᱹᱨ ᱨᱩᱣᱟᱹ ᱦᱟᱹᱥᱩ ᱫᱚ ᱢᱩᱥᱠᱤᱞ ᱟᱹᱜᱩᱭᱮᱫᱟ᱾ ᱜᱷᱟᱨᱚᱸᱡᱽ ᱨᱮᱭᱟᱜ ᱡᱚᱛᱚ ᱡᱚᱢ ᱧᱩᱣᱟᱜ ᱪᱟᱵᱟᱜ ᱠᱟᱱᱟ, ᱟᱢᱟᱜ ᱡᱟᱜᱮ ᱴᱟᱠᱟ ᱯᱚᱭᱥᱟ ᱦᱩᱲᱩ ᱪᱟᱣᱞᱮ ᱢᱮᱱᱟᱜ, ᱚᱱᱟ ᱠᱚ ᱡᱚᱛᱚ ᱠᱷᱚᱨᱚᱪ ᱵᱚᱨᱚᱪ ᱪᱟᱵᱟᱜ ᱠᱟᱱᱟ, ᱟᱢᱟᱜ ᱚᱲᱟᱜ ᱫᱩᱣᱟᱹᱨ ᱵᱟᱹᱲᱤᱡᱚᱜ ᱠᱟᱱᱟ, ᱟᱢ ᱢᱚᱡᱽ ᱛᱮ ᱵᱟᱢ ᱡᱚᱢ ᱫᱟᱲᱮᱭᱟᱜ ᱠᱟᱱᱟ, ᱚᱱᱟ ᱡᱚᱢ ᱧᱩᱣᱟᱜ ᱦᱚᱸ ᱪᱟᱵᱟᱜ ᱠᱟᱱᱟ, ᱥᱚᱢᱚᱭ ᱚᱠᱛᱮ ᱨᱮ ᱡᱚᱢᱟᱜ ᱵᱟᱢ ᱧᱟᱢ ᱮᱫᱟ᱾ ᱟᱨ ᱪᱮᱫ ᱦᱩᱭᱩᱜ ᱠᱟᱱᱟ? ᱚᱱᱟ ᱨᱩᱣᱟᱹ ᱦᱟᱹᱥᱩ ᱛᱮ ᱟᱢᱟᱜ ᱦᱚᱲᱢᱚ ᱦᱟᱹᱴᱤᱧ ᱵᱟᱹᱲᱤᱡᱚᱜ ᱠᱟᱱᱟ᱾ ᱟᱨ ᱪᱮᱫ ᱦᱩᱭᱩᱜ ᱠᱟᱱᱟ? ᱦᱟᱹᱥᱩ ᱥᱟᱦᱟᱣ ᱦᱩᱭᱩᱜ ᱠᱟᱱ ᱛᱟᱢᱟ᱾ ᱟᱨ ᱱᱚᱝᱠᱟ ᱞᱮᱠᱟᱛᱮ ᱟᱹᱰᱤ ᱜᱮ ᱵᱟᱹᱲᱛᱤ, ᱟᱹᱰᱤ ᱜᱮ ᱰᱷᱮᱨ ᱮᱱ ᱠᱷᱟᱡ ᱡᱤᱣᱤ ᱦᱚᱸ ᱪᱟᱞᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱹᱰᱤ ᱦᱩᱫᱤᱥ ᱨᱮᱭᱟᱜ ᱠᱟᱛᱷᱟ ᱠᱟᱱᱟ ᱛᱮᱦᱮᱧ᱾ ᱪᱤᱠᱟᱛᱮ ᱱᱚᱣᱟ ᱦᱩᱭᱩᱜ ᱠᱟᱱᱟ? ᱪᱤᱠᱟᱛᱮ ᱱᱚᱣᱟ ᱠᱷᱚᱡ ᱛᱮᱦᱮᱧ ᱵᱟᱧᱪᱟᱣ ᱮᱢ ᱧᱟᱢᱟ? ᱟᱫᱚ ᱪᱮᱫ ᱯᱨᱚᱵᱷᱩ ᱡᱤᱥᱩ ᱢᱟᱹᱥᱤ ᱟᱢ ᱟᱨ ᱤᱧ ᱟᱵᱚ ᱡᱚᱛᱚ ᱠᱚᱵᱚᱱ ᱯᱟᱸᱡᱟᱣ ᱠᱟᱫᱮᱭᱟ? ᱱᱚᱰᱮ ᱢᱤᱫᱴᱤᱡ ᱦᱩᱫᱤᱥ ᱦᱤᱡᱩᱜ ᱠᱟᱱᱟ, ᱪᱮᱫ ᱱᱚᱣᱟ ᱯᱨᱚᱵᱷᱩ ᱡᱤᱥᱩ ᱢᱟᱹᱥᱤ ᱦᱚᱛᱮᱛᱮ ᱥᱮ ᱢᱟᱹᱥᱤᱣᱟᱜ ᱦᱚᱨ ᱨᱮ ᱛᱮᱦᱮᱧ ᱱᱚᱣᱟ ᱵᱟᱧᱪᱟᱣ ᱟᱨ ᱵᱩᱜᱤ ᱫᱚ ᱢᱮᱱᱟᱜ ᱥᱮ ᱵᱟᱝ, ᱥᱩᱞᱩᱠ ᱟᱨ ᱱᱤᱨᱟᱹᱭ ᱫᱚ ᱢᱮᱱᱟᱜ ᱥᱮ ᱵᱟᱝ, ᱢᱤᱫᱴᱤᱡ ᱦᱩᱫᱤᱥ ᱦᱤᱡᱩᱜ ᱠᱟᱱᱟ᱾ ᱪᱤᱠᱟᱛᱮ ᱟᱪᱪᱷᱟ ᱱᱚᱣᱟ ᱨᱩᱣᱟᱹ ᱦᱟᱹᱥᱩ ᱫᱚ ᱦᱤᱡᱩᱜ ᱠᱟᱱᱟ? ᱪᱤᱠᱟᱛᱮ ᱱᱚᱣᱟ ᱨᱳᱜᱽ ᱵᱤᱜᱷᱤᱱ ᱫᱚ ᱵᱟᱝ ᱪᱟᱵᱟᱜ ᱠᱟᱱᱟ? ᱟᱹᱰᱤ ᱟᱭᱢᱟ ᱩᱛᱟᱹᱨ ᱪᱤᱱᱛᱟᱹ ᱠᱚᱛᱮᱢ ᱡᱟᱹᱵᱩᱱ ᱪᱟᱵᱟᱜ ᱠᱟᱱᱟ᱾ ᱡᱩᱫᱤ ᱛᱮᱦᱮᱧ ᱵᱚᱱ ᱧᱮᱞ ᱞᱮᱠᱷᱟᱡ, ᱟᱵᱚᱣᱟᱜ ᱦᱚᱲᱢᱚ ᱦᱟᱹᱴᱤᱧ ᱠᱷᱚᱡ ᱡᱩᱫᱤ ᱵᱚᱱ ᱠᱚᱞᱯᱚᱱᱟ ᱞᱮᱠᱷᱟᱡ ᱥᱮᱵᱚᱱ ᱦᱩᱫᱤᱥ ᱞᱮᱠᱷᱟᱡ, ᱡᱩᱫᱤ ᱞᱟᱝ ᱜᱟᱯᱟᱞᱢᱟᱨᱟᱣ ᱞᱮᱠᱷᱟᱡ, ᱵᱚᱦᱚᱜ ᱦᱟᱹᱥᱩ, ᱵᱚᱦᱚᱜ ᱨᱮᱭᱟᱜ ᱨᱳᱜᱽ, ᱵᱚᱦᱚᱜ ᱨᱮᱭᱟᱜ ᱨᱳᱜᱽ ᱟᱭᱢᱟ ᱦᱮᱱᱟᱜ᱾ ᱡᱩᱫᱤ ᱵᱚᱦᱚᱜ ᱦᱟᱹᱥᱩ ᱵᱟᱵᱚᱫ ᱜᱮᱞᱟᱝ ᱜᱟᱯᱟᱞᱢᱟᱨᱟᱣ ᱞᱮᱠᱷᱟᱡ, ᱵᱚᱦᱚᱜ ᱦᱟᱹᱥᱩ ᱱᱚᱝᱠᱟᱱᱟᱜ ᱠᱟᱱᱟ, ᱚᱱᱟ ᱦᱟᱹᱥᱩ ᱥᱟᱦᱟᱣ ᱛᱮᱜᱮ ᱟᱢᱮᱢ ᱞᱟᱸᱜᱟ ᱪᱟᱵᱟᱜᱼᱟ, ᱟᱢᱮᱢ ᱠᱟᱹᱨᱤ ᱜᱷᱟᱢ ᱪᱟᱵᱟᱜᱼᱟ, ᱟᱢ ᱮᱴᱟᱜ ᱵᱟᱢ ᱦᱩᱫᱤᱥ ᱫᱟᱲᱮᱭᱟᱜᱼᱟ᱾ ᱵᱟᱝ ᱫᱚ ᱟᱢᱨᱮᱱ ᱜᱤᱫᱽᱨᱟᱹ ᱞᱟᱹᱜᱤᱫ ᱮᱢ ᱦᱩᱫᱤᱥ ᱫᱟᱲᱮᱭᱟᱜᱼᱟ, ᱵᱟᱝ ᱫᱚ ᱟᱢᱨᱮᱱ ᱡᱩᱨᱤᱯᱟᱹᱨᱤ ᱞᱟᱹᱜᱤᱫ ᱮᱢ ᱦᱩᱫᱤᱥ ᱫᱟᱲᱮᱭᱟᱜᱼᱟ, ᱵᱟᱝ ᱫᱚ ᱟᱢᱨᱮᱱ ᱜᱚ-ᱵᱟᱵᱟ ᱞᱟᱹᱜᱤᱫ ᱮᱢ ᱦᱩᱫᱤᱥ ᱫᱟᱲᱮᱭᱟᱜᱼᱟ, ᱵᱟᱝ ᱫᱚ ᱟᱢᱟᱜ ᱚᱲᱟᱜ ᱫᱩᱣᱟᱹᱨ ᱞᱟᱹᱜᱤᱫ ᱮᱢ ᱦᱩᱫᱤᱥ ᱫᱟᱲᱮᱭᱟᱜ ᱠᱟᱱᱟ᱾ ᱟᱨ ᱚᱱᱟ ᱦᱟᱹᱥᱩ ᱥᱟᱦᱟᱣ ᱛᱮᱜᱮ ᱟᱢᱟᱜ ᱢᱮᱫ ᱠᱷᱚᱡ ᱢᱮᱫ ᱫᱟᱜ ᱡᱚᱨᱚᱜ ᱠᱟᱱᱟ, ᱟᱹᱰᱤ ᱢᱩᱥᱠᱤᱞᱮᱢ ᱟᱰᱨᱟᱣ ᱵᱟᱲᱟᱭ ᱠᱟᱱᱟ᱾ ᱟᱫᱚ ᱚᱱᱠᱟᱱᱟᱜ ᱠᱟᱱᱟ ᱚᱱᱟ ᱨᱳᱜᱽ ᱵᱤᱜᱷᱤᱱ, ᱚᱱᱟ ᱵᱚᱦᱚᱜ ᱦᱟᱹᱥᱩ ᱛᱮᱦᱚᱸ ᱟᱹᱰᱤ ᱜᱮ ᱡᱟᱹᱵᱩᱱ ᱠᱟᱱᱟ᱾ ᱥᱟᱦᱮᱫ ᱨᱮᱭᱟᱜ ᱨᱳᱜᱽ ᱡᱟᱦᱟᱸᱭᱟᱜ ᱢᱮᱱᱟᱜ ᱠᱷᱟᱡ, ᱚᱱᱟ ᱥᱟᱦᱮᱫ ᱨᱮᱭᱟᱜ ᱨᱳᱜᱽ ᱦᱚᱸ ᱟᱹᱰᱤ ᱢᱩᱥᱠᱤᱞᱟᱜ ᱠᱟᱱᱟ᱾ ᱥᱟᱦᱮᱫ ᱢᱚᱡᱽ ᱛᱮ ᱵᱟᱝ ᱥᱟᱦᱮᱫ ᱞᱮᱠᱷᱟᱡ ᱱᱚᱣᱟ ᱦᱚᱲᱢᱚ ᱦᱟᱹᱴᱤᱧ ᱨᱮᱭᱟᱜ ᱥᱚᱧᱪᱟᱨ, ᱱᱚᱣᱟ ᱦᱚᱲᱢᱚ ᱦᱟᱹᱴᱤᱧ ᱢᱚᱡᱽ ᱛᱮ ᱵᱟᱝ ᱪᱟᱞᱟᱣ ᱵᱮᱱᱟᱜᱼᱟ, ᱱᱚᱣᱟ ᱦᱚᱲᱢᱚ ᱦᱟᱹᱴᱤᱧ ᱢᱚᱡᱽ ᱛᱮ ᱵᱟᱝ ᱛᱟᱦᱮᱱᱟ᱾ ᱥᱟᱦᱮᱫ ᱨᱮᱭᱟᱜ ᱦᱚᱸ ᱟᱹᱰᱤ ᱢᱩᱥᱠᱤᱞᱟᱜ ᱠᱟᱱᱟ᱾ ᱵᱟᱝ ᱦᱟᱹᱥᱩᱣᱟ, ᱢᱮᱱᱠᱷᱟᱡ ᱱᱚᱝᱠᱟ ᱦᱚᱸ ᱦᱩᱭᱩᱜ ᱠᱟᱱᱟ, ᱚᱱᱟ ᱥᱟᱦᱮᱫ ᱡᱩᱫᱤ ᱱᱤᱭᱚᱢᱤᱛ ᱨᱩᱯ ᱛᱮ ᱡᱩᱫᱤ ᱦᱟᱸᱰᱮ ᱵᱷᱤᱛᱨᱤ ᱦᱟᱹᱵᱤᱡ ᱵᱟᱝ ᱪᱟᱞᱟᱣ ᱞᱮᱱᱠᱷᱟᱡ ᱦᱟᱨᱴ ᱮᱴᱮᱠ ᱦᱚᱸ ᱦᱩᱭᱩᱜ ᱠᱟᱱᱟ, ᱜᱚᱜᱚᱡ ᱦᱚᱸ ᱜᱚᱜᱚᱡ ᱠᱟᱱᱟ᱾ ᱞᱩᱛᱩᱨ ᱨᱮᱭᱟᱜ ᱦᱟᱹᱥᱩ, ᱞᱩᱛᱩᱨ ᱨᱮᱭᱟᱜ ᱦᱟᱹᱥᱩ ᱱᱚᱝᱠᱟᱱᱟᱜ ᱠᱟᱱᱟ, ᱚᱱᱟ ᱦᱚᱸ ᱟᱹᱰᱤ ᱢᱩᱥᱠᱤᱞᱟᱜ ᱠᱟᱱᱟ, ᱟᱹᱰᱤ ᱥᱟᱦᱟᱣ ᱦᱩᱭᱩᱜ ᱠᱟᱱᱟ, ᱟᱹᱰᱤ ᱥᱟᱦᱟᱣ ᱦᱩᱭᱩᱜ ᱠᱟᱱᱟ, ᱟᱹᱰᱤ ᱡᱳᱨ ᱦᱟᱹᱥᱩᱣᱟ᱾ ᱟᱨ ᱜᱚᱴᱟ ᱵᱚᱦᱚᱜ ᱦᱟᱹᱥᱩᱣᱟ ᱚᱱᱟ ᱤᱭᱟᱹᱛᱮ᱾ ᱟᱨ ᱵᱟᱝ ᱫᱚ ᱡᱚᱢ ᱥᱟᱱᱟ ᱢᱮ, ᱵᱟᱝ ᱫᱚ ᱫᱟᱜ ᱧᱩ ᱥᱟᱱᱟ ᱢᱮ, ᱟᱨ ᱵᱟᱝ ᱫᱚ ᱡᱟᱦᱟᱸᱭ ᱛᱩᱞᱩᱡ ᱜᱟᱞᱢᱟᱨᱟᱜ ᱥᱟᱱᱟ ᱢᱮ᱾ ᱟᱨᱤᱧ ᱞᱟᱹᱭ ᱠᱮᱭᱟ, ᱚᱱᱟ ᱵᱟᱠᱚ ᱟᱸᱡᱚᱢ, ᱢᱮᱛᱟᱜ ᱢᱮ ᱵᱟᱹᱦᱨᱟᱹ, ᱚᱱᱟ ᱵᱟᱹᱦᱨᱟᱹ ᱦᱚᱸ ᱟᱹᱰᱤ ᱢᱟᱨᱟᱝ ᱢᱩᱥᱠᱤᱞᱟᱜ ᱠᱟᱱᱟ᱾ ᱟᱢᱮᱢ ᱦᱩᱫᱤᱥᱟ, ᱡᱩᱫᱤ ᱱᱩᱭ ᱦᱚᱲ ᱪᱮᱫ ᱮ ᱨᱚᱲ ᱠᱮᱫᱟ, ᱵᱟᱢ ᱵᱩᱡᱽ ᱫᱟᱲᱮᱭᱟᱜᱼᱟ᱾ ᱟᱫᱚ ᱟᱢ ᱦᱚᱸ ᱢᱚᱱᱮ ᱢᱚᱱᱮᱛᱮ ᱢᱤᱫᱴᱤᱡ ᱦᱩᱫᱤᱥ ᱦᱮᱡ ᱢᱟ, ᱡᱩᱫᱤ ᱤᱧ ᱦᱚᱸ ᱛᱮᱦᱮᱧᱤᱧ ᱟᱸᱡᱚᱢ ᱞᱮᱠᱷᱟᱡ ᱱᱩᱭᱟᱜ ᱠᱟᱛᱷᱟᱧ ᱵᱩᱡᱷᱟᱹᱣ ᱫᱟᱲᱮ ᱠᱮᱭᱟ᱾ ᱱᱩᱠᱩ ᱫᱚ ᱡᱚᱛᱚ ᱠᱟᱛᱷᱟ ᱢᱚᱡᱽ ᱜᱮᱠᱚ ᱜᱟᱞᱢᱟᱨᱟᱜ ᱠᱟᱱᱟ, ᱢᱚᱡᱽ ᱜᱮᱠᱚ ᱟᱸᱡᱚᱢ ᱮᱫᱟ, ᱢᱚᱡᱽ ᱜᱮᱠᱚ ᱞᱟᱸᱫᱟᱭᱮᱫᱟ, ᱥᱮ ᱤᱥᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ ᱚᱱᱟ ᱢᱚᱡᱽ ᱛᱮ ᱟᱸᱡᱚᱢ ᱠᱟᱛᱮ ᱠᱚ ᱵᱩᱡᱽ ᱫᱟᱲᱮᱭᱟᱜ ᱠᱟᱱᱟ᱾ ᱛᱮᱦᱮᱧ ᱡᱩᱫᱤ ᱤᱧ ᱦᱚᱸ ᱱᱚᱣᱟ ᱵᱟᱹᱦᱨᱟᱹ ᱨᱮᱭᱟᱜ ᱨᱳᱜᱽ ᱠᱷᱚᱡ ᱤᱧᱤᱧ ᱵᱟᱧᱪᱟᱣ ᱞᱮᱱᱠᱷᱟᱱ, ᱤᱧ ᱦᱚᱸ ᱤᱥᱥᱚᱨᱟᱜ ᱠᱟᱛᱷᱟ ᱠᱚᱧ ᱟᱸᱡᱚᱢ ᱠᱮᱭᱟ, ᱤᱧ ᱦᱚᱸ ᱢᱤᱫᱴᱟᱜ ᱠᱚ ᱛᱩᱞᱩᱡ ᱤᱧ ᱜᱟᱞᱢᱟᱨᱟᱣ ᱠᱮᱭᱟ, ᱟᱨ ᱤᱧ ᱡᱚᱛᱚ ᱠᱟᱛᱷᱟᱧ ᱵᱩᱡᱷᱟᱹᱣ ᱫᱟᱲᱮ ᱠᱮᱭᱟ᱾ ᱰᱟᱴᱟ ᱨᱮᱭᱟᱜ ᱦᱟᱹᱥᱩ ᱵᱟᱵᱚᱫ ᱨᱮᱵᱚᱱ ᱜᱟᱞᱢᱟᱨᱟᱣ ᱞᱮᱠᱷᱟᱡ, ᱰᱟᱴᱟ ᱦᱟᱹᱥᱩ ᱟᱹᱰᱤ ᱢᱩᱥᱠᱤᱞᱟᱜ ᱠᱟᱱᱟ᱾ ᱟᱯᱮ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ ᱛᱟᱵᱚᱱ, ᱥᱟᱹᱨᱤᱜᱮ ᱱᱚᱣᱟ ᱦᱟᱹᱥᱩ ᱪᱮᱫ ᱞᱮᱠᱟᱱᱟᱜ ᱠᱟᱱᱟ, ᱱᱚᱣᱟ ᱛᱮᱦᱮᱧ ᱛᱤᱱᱟᱹᱜ ᱞᱟᱹᱭᱟᱹᱜᱚᱜ ᱠᱟᱱ, ᱱᱚᱣᱟ ᱠᱚ ᱵᱟᱵᱚᱫ ᱨᱮ ᱟᱢ ᱯᱩᱥᱴᱟᱹᱣ ᱛᱮᱢ ᱵᱟᱰᱟᱭ ᱜᱮᱭᱟ, ᱥᱮᱢ ᱟᱴᱠᱟᱨ ᱠᱟᱜᱼᱟ, ᱥᱮᱢ ᱚᱱᱩᱵᱷᱚᱵ ᱠᱟᱜᱼᱟᱢ, ᱟᱴᱠᱟᱨ ᱠᱟᱜᱼᱟᱢ ᱟᱢ, ᱟᱹᱰᱤ ᱡᱳᱨ ᱦᱟᱹᱥᱩᱣᱟ᱾ ᱟᱨ ᱡᱚᱢ ᱵᱟᱝ ᱥᱤᱵᱤᱞ, ᱱᱚᱣᱟ ᱦᱚᱸ ᱟᱹᱰᱤ ᱢᱩᱥᱠᱤᱞᱟᱜ ᱠᱟᱱᱟ᱾ ᱞᱟᱡ ᱦᱟᱹᱥᱩ, ᱞᱟᱡ ᱨᱮᱭᱟᱜ ᱦᱟᱹᱥᱩ ᱠᱚ ᱟᱹᱰᱤ ᱢᱩᱥᱠᱤᱞᱟᱜ ᱠᱟᱱᱟ᱾ ᱠᱚᱲᱟᱢ ᱦᱟᱹᱥᱩ, ᱟᱨ ᱢᱟᱹᱭᱡᱤᱣ ᱠᱚᱨᱮ ᱚᱠᱟ ᱦᱩᱭᱩᱜ ᱠᱟᱱ ᱯᱚᱨᱫᱚᱞ ᱨᱮᱭᱟᱜ ᱨᱳᱜᱽ, ᱚᱱᱟ ᱯᱚᱨᱫᱚᱞ ᱨᱮᱭᱟᱜ ᱨᱳᱜᱽ ᱦᱚᱸ ᱟᱹᱰᱤ ᱢᱟᱨᱟᱝ, ᱢᱟᱹᱭᱡᱤᱣ ᱠᱚ ᱞᱟᱹᱜᱤᱫ ᱟᱹᱰᱤ ᱢᱟᱨᱟᱝ ᱢᱩᱥᱠᱤᱞᱟᱜ ᱠᱟᱱᱟ, ᱟᱹᱰᱤ ᱢᱟᱨᱟᱝ ᱫᱩᱠ ᱠᱟᱱᱟ᱾ ᱟᱨ ᱚᱱᱠᱟ ᱞᱮᱠᱟᱛᱮ ᱦᱚᱲᱢᱚ ᱟᱹᱥᱤᱫ ᱪᱟᱵᱟᱜ ᱠᱟᱱᱟ, ᱦᱚᱲᱢᱚ ᱵᱟᱹᱲᱤᱡᱚᱜ ᱠᱟᱱᱟ, ᱟᱨ ᱢᱤᱫ ᱫᱤᱱ ᱜᱩᱡᱩᱜ ᱨᱮᱭᱟᱜ ᱢᱳᱢᱮᱱᱴ ᱦᱟᱹᱵᱤᱡ ᱪᱟᱞᱟᱜ ᱠᱟᱱᱟ, ᱜᱩᱡᱩᱜ ᱨᱮᱭᱟᱜ ᱚᱵᱚᱥᱛᱷᱟ ᱦᱤᱡᱩᱜ ᱠᱟᱱᱟ᱾ ᱟᱨ ᱚᱱᱠᱟ ᱜᱮ ᱛᱟᱦᱮᱱ ᱠᱟᱱᱟ ᱥᱛᱚᱱ ᱨᱮᱭᱟᱜ ᱨᱳᱜᱽ, ᱵᱨᱮᱥᱴ ᱨᱮᱭᱟᱜ ᱨᱳᱜᱽ ᱢᱮᱛᱟᱜ ᱢᱮ᱾ ᱚᱱᱟ ᱵᱨᱮᱥᱴ ᱨᱮᱭᱟᱜ ᱨᱳᱜᱽ ᱦᱚᱸ ᱟᱹᱰᱤ ᱢᱩᱥᱠᱤᱞᱟᱜ ᱠᱟᱱᱟ᱾ ᱚᱸᱰᱮ ᱵᱨᱮᱥᱴ ᱠᱮᱱᱥᱟᱨ ᱦᱩᱭᱩᱜ ᱨᱮᱭᱟᱜ ᱵᱚᱛᱚᱨ ᱛᱟᱦᱮᱱ ᱠᱟᱱᱟ᱾ ᱟᱨ ᱚᱱᱠᱟ ᱞᱮᱠᱟᱛᱮ ᱢᱟᱱᱣᱟ ᱠᱚᱣᱟᱜ ᱡᱤᱣᱤ ᱪᱟᱞᱟᱜ ᱠᱟᱱᱟ᱾ ᱟᱨ ᱥᱩᱜᱟᱨ, ᱠᱮᱱᱥᱟᱨ, ᱴᱤᱵᱤ, ᱢᱟᱭᱜᱨᱮᱱ, ᱵᱚᱦᱚᱜ ᱵᱟᱹᱲᱤᱡᱚᱜ, ᱢᱮᱛᱟᱜ ᱢᱮ ᱵᱚᱦᱚᱜ ᱵᱟᱹᱲᱤᱡ ᱫᱚ ᱪᱮᱫ ᱞᱮᱠᱟ? ᱵᱟᱭ ᱵᱩᱡᱷᱟᱹᱣ ᱫᱟᱲᱮᱭᱟᱜᱼᱟ, ᱡᱟᱦᱟᱱᱟᱜ ᱵᱟᱭ ᱫᱤᱥᱟᱹ ᱫᱟᱲᱮᱭᱟᱜᱼᱟ, ᱟᱨ ᱵᱟᱭ ᱚᱱᱟ ᱦᱩᱫᱤᱥ ᱠᱟᱛᱮ ᱨᱚᱲ ᱫᱟᱲᱮᱭᱟᱜᱼᱟ᱾ ᱜᱷᱟᱣ, ᱤᱱᱟᱹ ᱠᱟᱛᱮ ᱮᱰᱥ᱾ ᱟᱨ ᱚᱱᱠᱟ ᱞᱮᱠᱟ ᱵᱚᱱ ᱧᱮᱞ ᱞᱮᱠᱷᱟᱡ ᱫᱤᱥᱟᱹ ᱫᱟᱲᱮ, ᱢᱟᱱᱣᱟ ᱠᱚᱣᱟᱜ ᱫᱤᱥᱟᱹ ᱫᱟᱲᱮ ᱪᱟᱵᱟ, ᱠᱩᱥᱴ ᱨᱳᱜᱽ, ᱢᱮᱛᱟᱜ ᱢᱮ ᱢᱩᱨᱦᱩᱡ ᱡᱚᱢ, ᱟᱞᱟᱜ ᱵᱟᱠᱟᱜ ᱨᱚᱲ, ᱱᱚᱣᱟ ᱦᱚᱸ ᱢᱤᱫᱴᱤᱡ ᱨᱳᱜᱽ ᱠᱟᱱᱟ᱾ ᱤᱱᱟᱹ ᱠᱟᱛᱮ ᱠᱷᱩᱜ ᱢᱟᱸᱫᱟ, ᱤᱱᱟᱹ ᱠᱟᱛᱮ ᱢᱟᱹᱭᱡᱤᱣ ᱠᱚᱣᱟᱜ ᱚᱠᱟ ᱢᱮᱱᱥ ᱢᱟᱥᱤᱠ ᱨᱮᱭᱟᱜ ᱜᱟᱲᱵᱟᱲᱤ, ᱤᱱᱟᱹ ᱠᱟᱛᱮ ᱠᱷᱩᱲᱫᱟ ᱠᱷᱩᱲᱫᱤ, ᱡᱟᱦᱟᱸᱭ ᱠᱷᱩᱲᱫᱟᱣ ᱠᱟᱱᱟ ᱚᱱᱟ ᱠᱷᱩᱲᱫᱟ ᱨᱮᱭᱟᱜ ᱢᱩᱥᱠᱤᱞ ᱦᱚᱸ ᱟᱹᱰᱤ ᱢᱩᱥᱠᱤᱞᱟᱜ ᱠᱟᱱᱟ᱾ ᱪᱟᱢᱲᱟ ᱨᱮᱭᱟᱜ ᱨᱳᱜᱽ ᱠᱚ, ᱤᱱᱟᱹ ᱠᱟᱛᱮ ᱞᱟᱡ ᱨᱮ ᱚᱠᱟ ᱯᱟᱹᱛᱷᱨᱤ ᱦᱩᱭᱩᱜ ᱠᱟᱱ, ᱤᱱᱟᱹ ᱠᱟᱛᱮ ᱨᱟᱪᱟᱛᱮ ᱨᱮᱭᱟᱜ ᱜᱟᱲᱵᱟᱲᱤ ᱦᱩᱭᱩᱜ ᱠᱟᱱ, ᱥᱚᱢᱚᱭ ᱨᱮ ᱨᱟᱪᱟᱛᱮ ᱵᱟᱝ ᱦᱩᱭᱩᱜ ᱠᱟᱱᱟ, ᱯᱟᱹᱛᱷᱨᱤ ᱦᱩᱭᱩᱜ ᱠᱟᱱᱟ᱾ ᱱᱚᱣᱟ ᱠᱚ ᱛᱤᱦᱤᱧ ᱨᱳᱜᱽ ᱦᱩᱭᱮᱱ, ᱱᱚᱣᱟ ᱠᱚ ᱨᱳᱜᱽ ᱵᱟᱵᱚᱫ ᱡᱩᱫᱤ ᱛᱤᱦᱤᱧ ᱟᱢᱮᱢ ᱡᱟᱹᱵᱩᱱ ᱠᱟᱱ ᱠᱷᱟᱡ, ᱡᱩᱫᱤ ᱛᱤᱦᱤᱧ ᱟᱢ ᱱᱚᱣᱟ ᱠᱚ ᱨᱳᱜᱽ ᱨᱮᱢ ᱢᱩᱥᱠᱤᱞ ᱟᱢᱮᱢ ᱮᱥᱮᱫ ᱠᱟᱱ ᱠᱷᱟᱡ, ᱥᱮ ᱱᱚᱣᱟ ᱠᱚ ᱥᱟᱶ ᱥᱟᱶᱛᱮ ᱟᱨᱦᱚᱸ ᱛᱤᱦᱤᱧ ᱵᱟᱝ ᱧᱩᱢ ᱪᱟᱵᱟᱣ ᱟᱠᱟᱱ ᱟᱭᱢᱟ ᱩᱛᱟᱹᱨ ᱛᱤᱦᱤᱧ ᱚᱱᱠᱟ ᱨᱳᱜᱽ ᱢᱮᱱᱟᱜᱼᱟ, ᱚᱠᱟ ᱛᱮᱫᱚ ᱛᱤᱦᱤᱧ ᱟᱢᱮᱢ ᱡᱟᱹᱵᱩᱱ ᱠᱟᱱᱟ᱾ ᱟᱫᱚ ᱪᱮᱫ ᱛᱤᱦᱤᱧ ᱟᱢ ᱦᱩᱫᱤᱥ ᱨᱮ ᱢᱮᱱᱟᱢᱟ, ᱪᱟᱵᱟᱜᱼᱟ ᱱᱚᱣᱟ ᱨᱳᱜᱽ ᱥᱮ ᱵᱟᱝ ᱪᱟᱵᱟᱜᱼᱟ, ᱥᱮ ᱱᱚᱣᱟ ᱜᱚᱡ ᱤᱫᱤ ᱛᱚᱨᱟᱭᱟᱹᱧ, ᱥᱮ ᱱᱚᱣᱟ ᱛᱮᱜᱮ ᱤᱧᱟᱹᱜ ᱚᱲᱟᱜ ᱫᱩᱣᱟᱹᱨ ᱫᱚ ᱵᱟᱹᱲᱤᱡᱚᱜᱼᱟ, ᱥᱮ ᱱᱚᱣᱟ ᱪᱚᱞᱛᱮ ᱛᱮ ᱤᱧ ᱨᱮᱱ ᱜᱤᱫᱟᱹᱨ ᱯᱤᱫᱟᱹᱨ ᱵᱟᱹᱧ ᱞᱟᱦᱟ ᱫᱟᱲᱮᱭᱟᱠᱚᱣᱟ, ᱥᱮ ᱱᱚᱣᱟ ᱪᱚᱞᱛᱮ ᱛᱮ ᱤᱧ ᱫᱚ ᱦᱚᱲᱢᱚ ᱦᱟᱹᱴᱤᱧ ᱠᱚ ᱵᱟᱹᱲᱤᱡ ᱪᱟᱵᱟᱜ ᱛᱤᱧᱟᱹ, ᱱᱚᱝᱠᱟᱱᱟᱜ ᱨᱳᱜᱽ ᱛᱮ ᱛᱮᱦᱮᱧ ᱤᱧ ᱡᱟᱹᱵᱩᱱ ᱠᱟᱱᱟ᱾ ᱟᱫᱚ ᱪᱮᱫ ᱪᱟᱵᱟᱜᱼᱟ? ᱪᱮᱫ ᱵᱷᱚᱨᱥᱟ ᱛᱮᱦᱮᱧ ᱯᱨᱚᱵᱷᱩ ᱡᱤᱥᱩ ᱢᱟᱹᱥᱤ ᱮᱢᱟᱣᱟᱵᱚᱱ ᱠᱟᱱᱟ? ᱪᱮᱫ ᱟᱥ ᱟᱨ ᱵᱷᱚᱨᱥᱟ ᱛᱮᱦᱮᱧ ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱟᱵᱚ ᱵᱚᱱ ᱧᱟᱢ ᱮᱫᱟ? ᱪᱮᱫ ᱟᱵᱚ ᱞᱟᱹᱜᱤᱫ ᱵᱟᱧᱪᱟᱣ ᱨᱮᱭᱟᱜ ᱡᱟᱦᱟᱱᱟᱜ ᱟᱥ ᱢᱮᱱᱟᱜᱼᱟ? ᱛᱮᱦᱮᱧ ᱟᱢ ᱯᱩᱥᱴᱟᱹᱣ ᱛᱮ ᱟᱢ ᱵᱟᱰᱟᱭ ᱦᱩᱭᱩᱜ ᱛᱟᱢᱟ ᱛᱮᱦᱮᱧ ᱪᱮᱫ ᱟᱵᱚᱨᱮᱱ ᱯᱨᱚᱵᱷᱩ ᱡᱤᱥᱩ ᱢᱟᱹᱥᱤ, ᱪᱮᱫ ᱤᱥᱥᱚᱨ ᱟᱢᱮ ᱵᱟᱧᱪᱟᱣ ᱢᱮᱭᱟ ᱱᱚᱣᱟ ᱠᱷᱚᱡ? ᱟᱫᱚ ᱛᱮᱦᱮᱧ ᱢᱟᱹᱥᱤ ᱨᱮ ᱟᱭᱢᱟ ᱩᱛᱟᱹᱨ ᱵᱚᱭᱦᱟ ᱢᱤᱥᱨᱟ ᱠᱚ ᱧᱟᱢᱚᱜᱚᱜ ᱠᱟᱱᱟ᱾ ᱥᱟᱹᱨᱤᱜᱮ ᱟᱞᱮᱭᱟᱜ ᱱᱚᱣᱟ ᱠᱚᱭᱡᱚᱝ ᱴᱤᱢ ᱨᱮ ᱟᱭᱢᱟ ᱠᱚ ᱥᱚᱢᱯᱚᱨᱠ ᱮᱫᱟ᱾ ᱟᱨ ᱟᱹᱰᱤ ᱟᱭᱢᱟ ᱩᱛᱟᱹᱨ ᱱᱚᱝᱠᱟ ᱵᱚᱭᱦᱟ ᱢᱤᱥᱨᱟ ᱠᱚ ᱛᱟᱦᱮᱱ ᱠᱟᱱᱟ, ᱵᱤᱥᱣᱟᱹᱥ ᱨᱮ ᱟᱹᱰᱤ ᱱᱤᱡᱚᱨ ᱜᱮᱠᱚ ᱛᱟᱦᱮᱱ ᱠᱟᱱ᱾ ᱚᱠᱚᱭ ᱡᱟᱢᱟᱲ ᱵᱤᱥᱣᱟᱹᱥ ᱨᱮᱠᱚ ᱛᱟᱦᱮᱱ ᱠᱟᱱ, ᱤᱥᱥᱚᱨ ᱞᱟᱹᱜᱤᱫ ᱠᱚ ᱡᱟᱢᱟᱲ ᱵᱤᱥᱣᱟᱹᱥᱚᱜ ᱠᱟᱱ, ᱤᱥᱥᱚᱨᱟᱜ ᱠᱟᱛᱷᱟ ᱛᱩᱞᱩᱡ ᱟᱠᱚᱣᱟᱜ ᱢᱚᱱ ᱟᱨ ᱢᱚᱛᱞᱚᱵ ᱠᱚ ᱢᱤᱞᱟᱹᱣ ᱮᱫᱟ, ᱤᱥᱥᱚᱨᱟᱜ ᱠᱟᱛᱷᱟ ᱠᱚ ᱢᱟᱱᱚᱛ ᱮᱫᱟ, ᱩᱱᱠᱩ ᱫᱚ ᱥᱟᱹᱨᱤᱜᱮ ᱵᱟᱧᱪᱟᱣ ᱠᱚ ᱧᱮᱞ ᱮᱫᱟ᱾ ᱩᱱᱠᱩᱣᱟᱜ ᱜᱷᱟᱨᱚᱸᱡᱽ ᱨᱮ ᱦᱟᱦᱟᱲᱟ ᱠᱟᱹᱢᱤ ᱥᱚᱫᱚᱨᱚᱜ ᱠᱟᱱᱟ᱾ ᱟᱫᱚ ᱱᱚᱣᱟ ᱠᱚ ᱨᱳᱜᱽ ᱥᱟᱶ ᱥᱟᱶᱛᱮ ᱫᱷᱟᱹᱨᱛᱤ ᱨᱮᱭᱟᱜ ᱚᱠᱟ ᱫᱚ ᱛᱮᱦᱮᱧ ᱱᱚᱣᱟ ᱵᱷᱤᱰᱤᱭᱳ ᱨᱮ ᱤᱧ ᱵᱟᱹᱧ ᱞᱟᱹᱭ ᱪᱟᱵᱟ ᱫᱟᱲᱮᱭᱟᱜ ᱠᱟᱱ ᱩᱱᱟᱹᱜ ᱨᱳᱜᱽ, ᱡᱟᱦᱟᱱᱟᱜ ᱨᱳᱜᱽ ᱛᱮᱜᱮ ᱟᱢᱮᱢ ᱡᱟᱹᱵᱩᱱ ᱠᱟᱱ ᱠᱷᱟᱡ, ᱟᱢᱮᱢ ᱮᱥᱮᱫ ᱠᱟᱱᱟ, ᱟᱢᱮᱢ ᱥᱟᱱᱛᱷᱟᱜ ᱠᱟᱱᱟ, ᱟᱢ ᱠᱚᱥᱴᱚᱢ ᱥᱟᱦᱟᱣ ᱫᱟ ᱛᱮᱦᱮᱧ, ᱟᱢ ᱫᱤᱱᱟᱹᱢ ᱫᱤᱱ ᱥᱤᱧ ᱧᱤᱫᱟᱹ ᱥᱟᱦᱟᱣ ᱨᱮᱜᱮ ᱢᱮᱱᱟᱢᱟ, ᱟᱫᱚ ᱛᱮᱦᱮᱧ ᱪᱟᱵᱟᱜ ᱛᱟᱢᱟ? ᱪᱮᱫ ᱞᱮᱠᱟ ᱛᱮᱦᱮᱧ ᱟᱢ ᱡᱟᱢᱟᱲ ᱨᱮ ᱢᱮᱱᱟᱢᱟ? ᱚᱠᱚᱭ ᱥᱮᱫ ᱠᱷᱚᱡ ᱟᱢ ᱵᱟᱧᱪᱟᱣ ᱧᱟᱢ ᱥᱟᱱᱟᱭᱮᱫ ᱢᱮ ᱠᱟᱱᱟ? ᱱᱚᱣᱟ ᱛᱮᱦᱮᱧᱮᱢ ᱦᱩᱫᱤᱥ ᱠᱟᱜᱼᱟ ᱥᱮ ᱵᱟᱝ? ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱭᱵᱮᱞ ᱟᱢᱮ ᱢᱮᱛᱟᱢ ᱠᱟᱱᱟ, ᱦᱤᱢᱢᱚᱛ ᱫᱚ ᱟᱞᱚᱢ ᱪᱟᱵᱟᱭ ᱛᱟᱢᱟ, ᱟᱢᱟᱜ ᱟᱥ ᱫᱚ ᱟᱞᱚᱢ ᱪᱟᱵᱟᱭ ᱛᱟᱢᱟ᱾ ᱟᱫᱚ ᱫᱮᱞᱟ ᱛᱮᱦᱮᱧ ᱟᱹᱰᱤ ᱟᱥ ᱟᱨ ᱵᱷᱚᱨᱥᱟ ᱠᱟᱛᱮ ᱛᱮᱦᱮᱧ ᱱᱚᱣᱟ ᱵᱷᱤᱰᱤᱭᱳ ᱟᱢ ᱧᱮᱞ ᱢᱮ ᱟᱨ ᱢᱚᱱ ᱨᱮ ᱢᱤᱫᱴᱤᱡ ᱱᱟᱣᱟ ᱦᱩᱫᱤᱥ ᱟᱹᱜᱩᱭ ᱢᱮ, ᱤᱥᱥᱚᱨ ᱛᱮᱦᱮᱧ ᱟᱢᱮ ᱵᱟᱧᱪᱟᱣ ᱢᱮ ᱞᱟᱹᱜᱤᱫ, ᱤᱥᱥᱚᱨ ᱟᱢᱮ ᱫᱩᱞᱟᱹᱲ ᱢᱮ ᱞᱟᱹᱜᱤᱫ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱜᱚᱴᱟ ᱫᱷᱟᱹᱨᱛᱤ ᱨᱮᱱ ᱜᱟᱛᱮ ᱠᱚ ᱟᱢ ᱠᱚ ᱵᱟᱹᱜᱤ ᱫᱟᱲᱮᱭᱟᱢᱟ, ᱟᱢᱨᱮᱱ ᱜᱚ ᱵᱟᱵᱟ ᱟᱢ ᱠᱤᱱ ᱵᱟᱹᱜᱤ ᱫᱟᱲᱮᱭᱟᱢᱟ, ᱟᱢ ᱠᱤᱱ ᱦᱤᱲᱤᱧ ᱫᱟᱲᱮᱭᱟᱢᱟ, ᱢᱮᱱᱠᱷᱟᱱ ᱤᱥᱥᱚᱨ ᱵᱟᱵᱟ ᱟᱢ ᱛᱤᱥ ᱜᱮ ᱵᱟᱭ ᱦᱤᱲᱤᱧ ᱢᱮᱭᱟ᱾ ᱤᱥᱥᱚᱨ ᱟᱢᱮ ᱫᱩᱞᱟᱹᱲ ᱢᱮᱭᱟ, ᱤᱥᱥᱚᱨ ᱟᱢᱮ ᱜᱚᱲᱚᱣᱟᱢᱟ᱾ ᱚᱱᱠᱟ ᱛᱮᱦᱮᱧ ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱟᱵᱚ ᱟᱥ ᱮ ᱮᱢᱟᱣᱟᱵᱚᱱ ᱠᱟᱱᱟ᱾ ᱯᱟᱲᱦᱟᱣ ᱟᱵᱚᱱ, ᱵᱟᱭᱵᱮᱞ ᱠᱷᱚᱱ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱮᱨᱢᱤᱭᱟ ᱱᱟᱵᱤ ᱯᱩᱛᱷᱤ 17 ᱦᱟᱹᱴᱤᱧ ᱟᱨ 14 ᱠᱟᱹᱞᱤ᱾ ᱚᱸᱰᱮ ᱚᱞ ᱠᱟᱱᱟ, "ᱵᱩᱜᱤᱭᱤᱧ ᱢᱮ ᱮ ᱯᱨᱚᱵᱷᱩ, ᱟᱫᱚᱧ ᱵᱩᱜᱤᱜᱼᱟ, ᱵᱟᱧᱪᱟᱣᱤᱧ ᱢᱮ, ᱟᱫᱚᱧ ᱵᱟᱧᱪᱟᱜᱼᱟ, ᱮᱱᱛᱮ ᱟᱢᱜᱮ ᱤᱧᱟᱹᱜ ᱥᱟᱨᱦᱟᱣ ᱫᱚ᱾" ᱱᱚᱣᱟ ᱡᱮᱨᱢᱤᱭᱟ ᱱᱟᱵᱤ ᱯᱩᱛᱷᱤ ᱨᱮ ᱱᱩᱭ ᱤᱥᱥᱚᱨ ᱨᱮᱱ ᱜᱩᱛᱤ, ᱱᱩᱭ ᱤᱥᱥᱚᱨ ᱨᱮᱱ ᱜᱤᱫᱽᱨᱟᱹ ᱚᱠᱚᱭ ᱫᱚ ᱢᱩᱥᱠᱤᱞ ᱚᱵᱚᱥᱛᱷᱟ ᱨᱮ ᱢᱮᱱᱟᱭ, ᱚᱠᱚᱭ ᱫᱚ ᱟᱹᱰᱤ ᱛᱟᱠᱞᱤᱯ ᱚᱵᱚᱥᱛᱷᱟ ᱨᱮ ᱢᱮᱱᱟᱭ, ᱟᱹᱰᱤ ᱟᱭᱢᱟ ᱩᱛᱟᱹᱨ ᱢᱩᱥᱠᱤᱞ ᱠᱚᱛᱮ ᱮᱥᱮᱫ ᱠᱟᱱᱟ, ᱵᱟᱹᱭᱨᱤ ᱫᱩᱥᱢᱟᱱ ᱠᱚᱛᱮ ᱮᱥᱮᱫ ᱠᱟᱱᱟ, ᱪᱟᱨᱚ ᱛᱚᱨᱚᱯ ᱠᱷᱚᱡ ᱢᱩᱥᱠᱤᱞ ᱨᱮ ᱮᱥᱮᱫ ᱠᱟᱱᱟ᱾ ᱟᱫᱚ ᱪᱮᱫ ᱮ ᱢᱮᱱᱫᱟ? "ᱵᱩᱜᱤᱭᱤᱧ ᱢᱮ ᱮ ᱯᱨᱚᱵᱷᱩ, ᱟᱫᱚᱧ ᱵᱩᱜᱤᱜᱼᱟ᱾" ᱰᱟᱠᱴᱚᱨ ᱠᱚᱴᱷᱮᱡ ᱵᱟᱭ ᱵᱷᱚᱨᱥᱟᱣ ᱠᱟᱱᱟ, ᱨᱟᱱ ᱨᱮ ᱵᱟᱭ ᱵᱷᱚᱨᱥᱟᱣ ᱠᱟᱱᱟ, ᱟᱨ ᱟᱡ ᱨᱮᱱ ᱜᱟᱛᱮ ᱯᱮᱲᱟ ᱠᱚᱨᱮ ᱵᱟᱭ ᱵᱷᱚᱨᱥᱟᱣ ᱠᱟᱱᱟ, ᱤᱥᱥᱚᱨ ᱴᱷᱮᱡ ᱵᱷᱚᱨᱥᱟᱣ ᱠᱟᱱᱟ, ᱚᱠᱚᱭ ᱫᱚ ᱚᱛ ᱥᱮᱨᱢᱟ ᱟᱨ ᱢᱟᱱᱣᱟ ᱠᱚᱭ ᱵᱮᱱᱟᱣ ᱟᱠᱟᱫ ᱠᱚ ᱟᱨ ᱚᱱᱟ ᱨᱮ ᱮᱠᱛᱤᱭᱟᱹᱨᱤ ᱢᱮᱱᱟᱜ ᱛᱟᱭ, ᱚᱱᱟ ᱨᱮᱭ ᱵᱷᱚᱨᱥᱟᱣ ᱠᱟᱱᱟ᱾ ᱢᱮᱱᱫᱟᱭ, "ᱵᱩᱜᱤᱭᱤᱧ ᱢᱮ ᱮ ᱯᱨᱚᱵᱷᱩ, ᱟᱫᱚᱧ ᱵᱩᱜᱤᱜᱼᱟ᱾ ᱮᱱᱛᱮ ᱤᱧᱟᱹᱜ ᱥᱟᱨᱦᱟᱣ ᱫᱚ, ᱤᱧ ᱫᱚ ᱟᱢᱜᱤᱧ ᱥᱟᱨᱦᱟᱣ ᱠᱟᱜ ᱢᱮᱭᱟ, ᱤᱧᱟᱹᱜ ᱥᱟᱨᱦᱟᱣ ᱫᱚ ᱟᱢ ᱠᱟᱱ ᱜᱮᱭᱟᱢ, ᱤᱧᱟᱹᱜ ᱥᱟᱨᱦᱟᱣ ᱫᱚ ᱤᱧ ᱨᱮᱱ ᱜᱟᱛᱮ ᱠᱚᱫᱚ ᱵᱟᱝ ᱠᱟᱱᱟ ᱠᱚ, ᱤᱧᱟᱹᱜ ᱥᱟᱨᱦᱟᱣ ᱫᱚ ᱤᱧᱟᱹᱜ ᱴᱟᱠᱟ ᱯᱚᱭᱥᱟ ᱫᱚ ᱵᱟᱝ ᱠᱟᱱᱟ, ᱤᱧᱟᱹᱜ ᱥᱟᱨᱦᱟᱣ ᱫᱚ ᱤᱧᱟᱹᱜ ᱚᱲᱟᱜ ᱫᱩᱣᱟᱹᱨ ᱫᱚ ᱵᱟᱝ ᱠᱟᱱᱟ, ᱤᱧᱟᱹᱜ ᱥᱟᱨᱦᱟᱣ ᱫᱚ ᱤᱧᱟᱹᱜ ᱢᱚᱡᱽ ᱢᱚᱡᱽ ᱠᱤᱪᱨᱤᱡ ᱠᱷᱟᱹᱰᱩᱣᱟᱹᱜ ᱫᱚ ᱵᱟᱝ ᱠᱟᱱᱟ, ᱤᱧᱟᱹᱜ ᱥᱟᱨᱦᱟᱣ ᱫᱚ ᱤᱧᱟᱹᱜ ᱚᱞᱚᱜ ᱯᱟᱲᱦᱟᱜ ᱛᱮᱫ ᱫᱚ ᱵᱟᱝ ᱠᱟᱱᱟ, ᱤᱧᱟᱹᱜ ᱥᱟᱨᱦᱟᱣ ᱫᱚ ᱤᱧᱟᱹᱜ ᱢᱚᱡᱽ ᱢᱩᱴᱷᱟᱹᱱ ᱛᱮᱫ ᱫᱚ ᱵᱟᱝ ᱠᱟᱱᱟ, ᱤᱧᱟᱹᱜ ᱥᱟᱨᱦᱟᱣ ᱫᱚ ᱟᱢ ᱠᱟᱱᱟᱢ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱯᱟᱲᱦᱟᱣ ᱨᱮᱭᱟᱜ ᱱᱚᱣᱟ ᱢᱚᱛᱞᱚᱵ ᱫᱚ ᱵᱟᱝ ᱠᱟᱱᱟ ᱛᱮᱦᱮᱧ ᱰᱟᱠᱴᱚᱨ ᱴᱷᱮᱱ ᱟᱞᱚᱢ ᱪᱟᱞᱟᱜᱼᱟ, ᱱᱚᱣᱟ ᱯᱟᱴ ᱯᱟᱲᱦᱟᱣ ᱨᱮᱭᱟᱜ ᱱᱚᱣᱟ ᱢᱚᱛᱞᱚᱵ ᱫᱚ ᱵᱟᱝ ᱠᱟᱱᱟ ᱛᱮᱦᱮᱧ ᱨᱟᱱ ᱨᱮ ᱟᱞᱚᱢ ᱵᱷᱚᱨᱥᱟᱜᱼᱟ᱾ ᱱᱚᱣᱟ ᱯᱟᱴ ᱯᱟᱲᱦᱟᱣ ᱨᱮᱭᱟᱜ ᱱᱚᱣᱟ ᱢᱚᱛᱞᱚᱵ ᱫᱚ ᱵᱟᱝ ᱠᱟᱱᱟ ᱟᱢᱨᱮᱱ ᱜᱚ-ᱵᱟᱵᱟ ᱨᱮ ᱥᱮ ᱟᱢᱨᱮᱱ ᱵᱚᱭᱦᱟ ᱢᱤᱥᱨᱟ ᱠᱚᱨᱮ ᱟᱞᱚᱢ ᱵᱷᱚᱨᱥᱟᱜᱼᱟ᱾ ᱱᱚᱣᱟ ᱯᱟᱴ ᱯᱟᱲᱦᱟᱣ ᱨᱮᱭᱟᱜ ᱟᱥᱚᱞ ᱢᱚᱛᱞᱚᱵ ᱫᱚ ᱠᱟᱱᱟ, ᱢᱟᱲᱟᱝ ᱨᱮ ᱟᱢ ᱤᱥᱥᱚᱨ ᱴᱷᱮᱡ ᱟᱥᱚᱜ ᱢᱮ, ᱤᱥᱥᱚᱨ ᱴᱷᱮᱡ ᱟᱥ ᱫᱚᱦᱚᱭ ᱢᱮ, ᱤᱥᱥᱚᱨ ᱴᱷᱮᱡ ᱱᱮᱦᱚᱨᱚᱜ ᱢᱮ, ᱟᱢ ᱤᱥᱥᱚᱨ ᱴᱷᱮᱡ ᱨᱟᱜᱽ ᱢᱮ᱾ ᱮᱱᱛᱮᱫ ᱪᱮᱫ ᱟᱢ ᱟᱢᱟᱜ ᱡᱤᱭᱚᱱ ᱨᱮ ᱛᱮᱦᱮᱧ ᱚᱠᱟ ᱱᱚᱣᱟ ᱠᱚ ᱨᱳᱜᱽ ᱛᱮ ᱟᱢᱮᱢ ᱡᱟᱹᱵᱩᱱ ᱠᱟᱱ, ᱚᱱᱟ ᱵᱚᱦᱚᱜ ᱞᱟᱹᱭ ᱠᱤᱭᱟᱹᱧ, ᱵᱚᱦᱚᱜ ᱨᱮᱭᱟᱜ ᱨᱳᱜᱽ ᱛᱮ, ᱥᱟᱦᱮᱫ ᱨᱮᱭᱟᱜ ᱨᱳᱜᱽ ᱛᱮ, ᱟᱨ ᱞᱩᱛᱩᱨ ᱦᱟᱹᱥᱩ ᱨᱮᱭᱟᱜ ᱨᱳᱜᱽ ᱛᱮᱢ ᱡᱟᱹᱵᱩᱱ ᱠᱟᱱᱟ, ᱵᱟᱹᱦᱨᱟᱹ ᱨᱮᱭᱟᱜ ᱨᱳᱜᱽ ᱛᱮᱢ ᱡᱟᱹᱵᱩᱱ ᱠᱟᱱᱟ, ᱰᱟᱴᱟ ᱦᱟᱹᱥᱩ ᱨᱮᱭᱟᱜ ᱨᱳᱜᱽ ᱛᱮᱢ ᱡᱟᱹᱵᱩᱱ ᱠᱟᱱᱟ, ᱡᱚᱢ ᱵᱟᱝ ᱥᱤᱵᱤᱞᱮᱫ ᱢᱮ ᱠᱟᱱᱟ ᱚᱱᱠᱟᱱᱟᱜ ᱨᱳᱜᱽ ᱛᱮᱢ ᱡᱟᱹᱵᱩᱱ ᱠᱟᱱᱟ, ᱞᱟᱡ ᱦᱟᱹᱥᱩ ᱨᱮᱭᱟᱜ ᱨᱳᱜᱽ ᱛᱮᱢ ᱡᱟᱹᱵᱩᱱ ᱠᱟᱱᱟ, ᱵᱟᱝ ᱦᱟᱡᱟᱢᱚᱜ ᱠᱟᱱ ᱛᱟᱢᱟ ᱚᱱᱟ ᱨᱮᱭᱟᱜ ᱨᱳᱜᱽ ᱛᱮᱢ ᱡᱟᱹᱵᱩᱱ ᱠᱟᱱᱟ, ᱜᱤᱫᱟᱹᱨ ᱯᱤᱫᱟᱹᱨ ᱵᱟᱹᱱᱩᱜ ᱛᱟᱢᱟ, ᱢᱮᱛᱟᱜ ᱢᱮ ᱵᱟᱸᱡᱽᱯᱚᱱ ᱨᱮᱭᱟᱜ ᱨᱳᱜᱽ ᱛᱮ ᱟᱢᱮᱢ ᱡᱟᱹᱵᱩᱱ ᱠᱟᱱᱟ, ᱟᱨ ᱜᱚᱴᱟ ᱟᱛᱳ ᱨᱮᱱ ᱠᱚ ᱨᱚᱲᱮᱫ ᱢᱮ ᱠᱟᱱᱟ ᱚᱱᱟ ᱤᱭᱟᱹᱛᱮ᱾ ᱛᱮᱦᱮᱧ ᱤᱥᱥᱚᱨ ᱴᱷᱮᱡ ᱵᱷᱚᱨᱥᱟᱜ ᱢᱮ᱾ ᱪᱮᱫ ᱦᱚᱴᱚᱜ, ᱰᱟᱸᱰᱟ ᱟᱨ ᱫᱮᱭᱟ, ᱡᱟᱸᱜᱟ, ᱠᱚᱲᱟᱢ ᱦᱟᱹᱥᱩ ᱨᱮᱭᱟᱜ ᱢᱩᱥᱠᱤᱞᱟᱜ ᱛᱮ ᱟᱢᱮᱢ ᱡᱟᱹᱵᱩᱱ ᱠᱟᱱᱟ ᱛᱮᱦᱮᱧ? ᱪᱮᱫ ᱢᱟᱹᱭᱡᱤᱣ ᱠᱟᱱᱟᱢ, ᱯᱨᱚᱫᱚᱞ ᱨᱳᱜᱽ ᱨᱮᱭᱟᱜ ᱢᱩᱥᱠᱤᱞ ᱟᱢᱮᱢ ᱥᱟᱦᱟᱣ ᱫᱟ ᱛᱮᱦᱮᱧ? ᱚᱠᱚᱭ ᱴᱷᱮᱡ ᱜᱮ ᱵᱟᱢ ᱞᱟᱹᱭ ᱫᱟᱲᱮᱭᱟᱜ ᱠᱟᱱᱟ, ᱟᱹᱰᱤ ᱞᱟᱡᱟᱯᱟᱲᱟ ᱨᱮᱭᱟᱜ ᱠᱟᱛᱷᱟ ᱠᱟᱱᱟ᱾ ᱟᱭᱢᱟ ᱩᱛᱟᱹᱨᱮᱢ ᱨᱟᱱ ᱦᱚᱪᱚᱭᱮᱱᱟ, ᱢᱮᱱᱠᱷᱟᱱ ᱵᱟᱝ ᱪᱟᱵᱟᱜ ᱠᱟᱱᱟ᱾ ᱢᱤᱫ ᱪᱮᱫ ᱥᱛᱚᱱ ᱨᱮᱭᱟᱜ ᱨᱳᱜᱽ ᱛᱮ ᱥᱮ ᱚᱱᱟ ᱵᱨᱮᱥᱴ ᱨᱮᱭᱟᱜ ᱨᱳᱜᱽ ᱛᱮ ᱟᱢᱮᱢ ᱡᱟᱹᱵᱩᱱ ᱠᱟᱱᱟ ᱛᱮᱦᱮᱧ? ᱥᱩᱜᱟᱨ ᱟᱨ ᱠᱮᱱᱥᱟᱨ ᱟᱨ ᱴᱤᱵᱤ, ᱢᱟᱭᱜᱨᱮᱱ, ᱵᱚᱦᱚᱜ ᱵᱟᱹᱲᱤᱡᱚᱜ, ᱜᱷᱟᱣ ᱟᱨ ᱮᱰᱥ ᱨᱳᱜᱽ ᱛᱮ ᱛᱮᱦᱮᱧ ᱪᱮᱫ ᱟᱢᱮᱢ ᱡᱟᱹᱵᱩᱱ ᱠᱟᱱᱟ? ᱫᱤᱥᱟᱹ ᱫᱟᱲᱮ ᱪᱟᱵᱟᱜ ᱠᱟᱱ ᱛᱟᱢᱟ, ᱵᱟᱢ ᱫᱤᱥᱟᱹ ᱫᱟᱲᱮᱭᱟᱜ ᱠᱟᱱᱟ᱾ ᱪᱮᱫ ᱠᱩᱥ ᱢᱩᱨᱦᱩᱡ ᱡᱚᱢ ᱨᱳᱜᱽ ᱛᱮ ᱟᱢᱮᱢ ᱡᱟᱹᱵᱩᱱ ᱠᱟᱱᱟ ᱛᱮᱦᱮᱧ? ᱟᱞᱟᱜ ᱵᱟᱠᱟᱜ ᱨᱚᱲᱟᱜ ᱛᱮᱦᱚᱸ ᱟᱢᱮᱢ ᱡᱟᱹᱵᱩᱱ ᱠᱟᱱᱟ ᱛᱮᱦᱮᱧ? ᱠᱷᱩᱜ ᱟᱨ ᱚᱠᱟ ᱟᱢᱮᱢ ᱢᱟᱹᱭᱡᱤᱣ ᱠᱟᱱ ᱠᱷᱟᱡ ᱚᱱᱟ ᱢᱮᱱᱥ ᱨᱮᱭᱟᱜ ᱜᱟᱲᱵᱟᱲᱤ, ᱟᱢᱟᱜ ᱢᱟᱥᱤᱠ ᱨᱮᱭᱟᱜ ᱜᱟᱲᱵᱟᱲᱤ ᱛᱮᱦᱚᱸ ᱪᱮᱫ ᱟᱢᱮᱢ ᱡᱟᱹᱵᱩᱱ ᱠᱟᱱᱟ ᱛᱮᱦᱮᱧ? ᱚᱠᱟ ᱫᱚ ᱦᱚᱲ ᱴᱷᱮᱡ ᱛᱮᱦᱮᱧ ᱟᱢ ᱵᱟᱢ ᱞᱟᱹᱭ ᱫᱟᱲᱮᱭᱟᱜ ᱠᱟᱱ᱾ ᱪᱮᱫ ᱰᱟᱭᱨᱤᱭᱟ ᱟᱨ ᱜᱮᱥᱴᱨᱤᱠ ᱨᱮᱭᱟᱜ ᱢᱩᱥᱠᱤᱞᱟᱜ ᱛᱮ ᱟᱢᱮᱢ ᱡᱟᱹᱵᱩᱱ ᱠᱟᱱᱟ? ᱢᱮᱫ ᱨᱮᱭᱟᱜ ᱨᱳᱜᱽ ᱛᱮ ᱟᱢᱮᱢ ᱡᱟᱹᱵᱩᱱ ᱠᱟᱱᱟ? ᱟᱢᱟᱜ ᱪᱟᱢᱲᱟ ᱨᱮᱭᱟᱜ ᱨᱳᱜᱽ ᱛᱮ ᱟᱢᱮᱢ ᱡᱟᱹᱵᱩᱱ ᱠᱟᱱᱟ? ᱪᱮᱫ ᱯᱟᱹᱛᱷᱨᱤ ᱟᱨ ᱨᱟᱪᱟᱛᱮ ᱨᱮᱭᱟᱜ ᱜᱟᱲᱵᱟᱲᱤ ᱨᱮᱭᱟᱜ ᱨᱳᱜᱽ ᱛᱮᱢ ᱡᱟᱹᱵᱩᱱ ᱠᱟᱱᱟ? ᱱᱚᱣᱟ ᱥᱟᱶ ᱥᱟᱶᱛᱮ ᱛᱤᱱᱟᱹᱜ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱨᱦᱚᱸ ᱨᱳᱜᱽ ᱢᱮᱱᱟᱜ, ᱚᱠᱟ ᱫᱚ ᱛᱮᱦᱮᱧ ᱤᱧ ᱵᱟᱹᱧ ᱧᱩᱢ ᱪᱟᱵᱟ ᱫᱟᱲᱮᱭᱟᱜ ᱠᱟᱱ, ᱱᱚᱣᱟ ᱠᱚ ᱢᱤᱢᱤᱫ ᱨᱳᱜᱽ ᱛᱮ ᱡᱩᱫᱤ ᱱᱚᱣᱟ ᱠᱚ ᱢᱩᱫᱽ ᱨᱮ ᱡᱟᱦᱟᱱ ᱡᱟᱦᱟᱱ ᱨᱳᱜᱽ ᱛᱮᱜᱮ ᱟᱢᱮᱢ ᱡᱟᱹᱵᱩᱱ ᱠᱟᱱ ᱠᱷᱟᱡ, ᱪᱮᱫ ᱤᱥᱥᱚᱨ ᱴᱷᱮᱡ ᱚᱱᱟ ᱠᱚ ᱦᱟᱹᱥᱩ, ᱚᱱᱟ ᱠᱚ ᱢᱩᱥᱠᱤᱞ, ᱚᱱᱟ ᱠᱚ ᱛᱟᱠᱞᱤᱯ ᱥᱟᱦᱟᱣ ᱛᱩᱞᱩᱡ ᱪᱮᱫ ᱟᱢᱮᱢ ᱢᱮᱱ ᱠᱟᱜᱼᱟ, "ᱵᱟᱧᱪᱟᱣᱤᱧ ᱢᱮ ᱮ ᱤᱥᱥᱚᱨ, ᱵᱟᱧᱪᱟᱣᱤᱧ ᱢᱮ"? ᱪᱮᱫ ᱱᱚᱣᱟ ᱡᱮᱨᱢᱤᱭᱟ ᱱᱟᱵᱤ ᱯᱩᱛᱷᱤ ᱨᱮ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱚᱠᱟᱭ ᱢᱮᱱᱮᱫ ᱠᱟᱱ, ᱱᱚᱣᱟ ᱞᱮᱠᱟ ᱪᱮᱫ ᱤᱥᱥᱚᱨ ᱴᱷᱮᱱ ᱟᱢᱮᱢ ᱨᱟᱜ ᱠᱟᱜᱼᱟ, "ᱵᱟᱧᱪᱟᱣᱤᱧ ᱢᱮ ᱮ ᱯᱨᱚᱵᱷᱩ, ᱟᱫᱚᱧ ᱵᱟᱧᱪᱟᱜᱼᱟ, ᱮᱱᱛᱮ ᱤᱧᱟᱹᱜ ᱥᱟᱨᱦᱟᱣ ᱫᱚ ᱟᱢ ᱠᱟᱱᱟᱢ"? ᱪᱮᱫ ᱯᱟᱥᱮᱡ ᱟᱢ ᱪᱟᱞᱟᱣᱮᱱ ᱡᱤᱭᱚᱱ ᱨᱮ ᱟᱢᱟᱜ ᱥᱟᱨᱦᱟᱣ, ᱟᱭᱢᱟ ᱚᱞᱚᱜ ᱯᱟᱲᱦᱟᱜ ᱠᱟᱱᱟᱢ, ᱟᱹᱰᱤ ᱠᱤᱥᱟᱹᱬᱤᱜ ᱠᱟᱱᱟᱢ, ᱟᱫᱚᱢ ᱢᱮᱱᱫᱟ, "ᱤᱧᱟᱹᱜ ᱥᱟᱨᱦᱟᱣ ᱫᱚ ᱤᱧᱟᱹᱜ ᱫᱷᱚᱱ ᱫᱚᱞᱚᱛ ᱠᱟᱱ ᱜᱮᱭᱟ, ᱤᱧᱟᱹᱜ ᱥᱟᱨᱦᱟᱣ ᱫᱚ ᱟᱞᱮ ᱚᱲᱟᱜ ᱨᱮ ᱟᱹᱰᱤ ᱢᱚᱡᱽ ᱢᱚᱡᱽ ᱡᱤᱱᱤᱥ ᱠᱚ ᱢᱮᱱᱟᱜᱼᱟ, ᱟᱭᱢᱟ ᱯᱚᱭᱥᱟ ᱴᱟᱠᱟ ᱢᱮᱱᱟᱜ ᱛᱟᱞᱮᱭᱟ, ᱤᱧᱟᱹᱜ ᱥᱟᱨᱦᱟᱣ ᱫᱚ ᱚᱱᱟ ᱠᱚ ᱠᱟᱱᱟ᱾" ᱚᱱᱟ ᱠᱚ ᱦᱤᱲᱤᱧ ᱠᱟᱛᱮ ᱛᱮᱦᱮᱧ ᱤᱥᱥᱚᱨ ᱴᱷᱮᱱ ᱟᱢ ᱱᱚᱝᱠᱟ ᱨᱚᱲ ᱦᱩᱭᱩᱜ ᱛᱟᱢᱟ, ᱢᱤᱫ ᱢᱚᱱ ᱛᱮ, ᱡᱮᱢᱚᱱ 100% ᱵᱤᱥᱣᱟᱹᱥ ᱠᱟᱛᱮ, 100% ᱨᱮ ᱛᱷᱚᱲᱟ ᱜᱟᱱ ᱦᱚᱸ ᱠᱚᱢ ᱫᱚ ᱵᱟᱝ, 100% ᱨᱮ 100% ᱵᱤᱥᱣᱟᱹᱥ ᱠᱟᱛᱮ ᱤᱥᱥᱚᱨ ᱴᱷᱮᱱ ᱱᱚᱣᱟ ᱠᱟᱹᱞᱤ ᱞᱮᱠᱟ ᱛᱮᱦᱮᱧ ᱟᱢ ᱨᱚᱲ ᱦᱩᱭᱩᱜ ᱛᱟᱢᱟ᱾ ᱯᱟᱥᱮᱡ ᱟᱢᱟᱜ ᱡᱤᱭᱚᱱ ᱨᱮ ᱵᱟᱢ ᱨᱚᱲ ᱠᱟᱜᱼᱟ, ᱚᱱᱟ ᱤᱭᱟᱹ ᱛᱮᱜᱮ ᱛᱮᱦᱮᱧ ᱱᱚᱝᱠᱟ ᱡᱟᱹᱵᱩᱱ ᱨᱮ ᱢᱮᱱᱟᱢᱟ᱾ ᱧᱟᱢ ᱟᱵᱚᱱ ᱢᱟᱨᱠ ᱵᱷᱟᱹᱜᱤ ᱥᱚᱢᱵᱟᱫ 5 ᱦᱟᱹᱴᱤᱧ 34 ᱠᱟᱹᱞᱤ, ᱚᱸᱰᱮ ᱚᱞ ᱠᱟᱱᱟ᱾ ᱚᱱᱟ ᱡᱟᱭᱜᱟ ᱨᱮ ᱡᱩᱫᱤ ᱢᱟᱨᱠ ᱵᱷᱟᱹᱜᱤ ᱥᱚᱢᱵᱟᱫ ᱢᱮᱛᱟᱜ ᱢᱮ 34 ᱦᱟᱹᱴᱤᱧ ᱱᱚᱸᱰᱮ ᱫᱚ ᱯᱟᱲᱦᱟᱣ ᱛᱮᱫ ᱫᱚ ᱢᱮᱱᱟᱜᱼᱟ, ᱡᱩᱫᱤ ᱚᱱᱟ 30 ᱠᱟᱹᱞᱤ, 5 ᱦᱟᱹᱴᱤᱧ 30 ᱠᱟᱹᱞᱤ ᱠᱷᱚᱱ 34 ᱠᱟᱹᱞᱤ ᱦᱟᱹᱵᱤᱡ ᱟᱵᱚ ᱵᱚᱱ ᱯᱟᱲᱦᱟᱣ ᱞᱮᱠᱷᱟᱡ, ᱯᱨᱚᱵᱷᱩ ᱡᱤᱥᱩ ᱢᱟᱹᱥᱤ ᱴᱷᱮᱡ ᱢᱤᱫᱴᱮᱡ ᱢᱟᱹᱭᱡᱤᱣᱮ ᱦᱤᱡᱩᱜ ᱠᱟᱱᱟ᱾ ᱯᱨᱚᱵᱷᱩ ᱡᱤᱥᱩ ᱢᱟᱹᱥᱤ ᱴᱷᱮᱡ ᱢᱤᱫᱴᱮᱡ ᱢᱟᱹᱭᱡᱤᱣᱮ ᱦᱤᱡᱩᱜ ᱠᱟᱱᱟ ᱟᱨ ᱜᱟᱫᱮᱞ ᱦᱚᱲ ᱛᱟᱞᱟᱨᱮ ᱯᱨᱚᱵᱷᱩ ᱡᱤᱥᱩ ᱢᱟᱹᱥᱤ ᱫᱚ ᱢᱮᱱᱟᱭᱟ᱾ ᱟᱫᱚ ᱚᱱᱟ ᱜᱟᱫᱮᱞ ᱦᱚᱲ ᱛᱟᱞᱟᱨᱮ ᱢᱤᱫᱴᱮᱡ ᱢᱟᱹᱭᱡᱤᱣ ᱫᱚ 12 ᱵᱚᱪᱷᱚᱨ ᱠᱷᱚᱡ ᱢᱟᱭᱟᱝ ᱪᱟᱞᱟᱜ ᱨᱮᱭᱟᱜ, ᱚᱱᱟ ᱢᱟᱭᱟᱝ ᱪᱟᱞᱟᱜ ᱨᱮᱭᱟᱜ, ᱢᱟᱭᱟᱝ ᱜᱮ ᱵᱟᱝ ᱨᱚᱠᱟᱜ ᱠᱟᱱ ᱛᱟᱦᱮᱸᱧᱟ, ᱢᱟᱭᱟᱝ ᱜᱮ ᱵᱟᱝ ᱵᱚᱱᱫᱚᱜ ᱠᱟᱱ ᱛᱟᱦᱮᱸᱧᱟ, ᱢᱟᱭᱟᱝ ᱪᱟᱞᱟᱜ ᱨᱮᱭᱟᱜ ᱨᱳᱜᱽ ᱛᱮ ᱩᱱᱤ ᱫᱚᱭ ᱡᱟᱹᱵᱩᱱ ᱠᱟᱱ ᱛᱟᱦᱮᱸᱧᱟ 12 ᱵᱚᱪᱷᱚᱨ ᱠᱷᱚᱡ᱾ ᱢᱤᱫ ᱵᱚᱪᱷᱚᱨ ᱫᱚ ᱵᱟᱝ, ᱢᱤᱫ ᱵᱚᱪᱷᱚᱨ ᱛᱮ ᱢᱟᱱᱣᱟ ᱠᱚᱣᱟᱜ ᱡᱤᱭᱚᱱ ᱵᱮᱨᱵᱟᱫ ᱪᱟᱵᱟᱜ ᱠᱟᱱᱟ᱾ 12 ᱵᱚᱪᱷᱚᱨ ᱠᱷᱚᱡ ᱱᱩᱭ ᱢᱟᱹᱭᱡᱤᱣᱮ ᱥᱟᱦᱟᱣ ᱟᱠᱟᱫ ᱛᱟᱦᱮᱸᱧᱟ᱾ ᱟᱨ ᱟᱭᱢᱟ ᱰᱟᱠᱛᱚᱨ ᱠᱚᱴᱷᱮᱡ ᱤᱞᱟᱡᱽ ᱦᱚᱪᱚ ᱞᱮᱱᱟ, ᱟᱭᱢᱟ ᱵᱮᱫ ᱠᱚᱴᱷᱮᱡ ᱤᱞᱟᱡᱽ ᱦᱚᱪᱚ ᱞᱮᱱᱟ, ᱟᱭᱢᱟ ᱨᱮᱦᱮᱫ ᱨᱟᱱ ᱚᱠᱚᱭ ᱠᱚ ᱵᱟᱲᱟᱭᱟ ᱩᱱᱠᱩ ᱠᱚᱴᱷᱮᱡ ᱤᱞᱟᱡᱽ ᱦᱚᱪᱚ ᱞᱮᱱᱟ, ᱟᱨ ᱛᱤᱱᱟᱹᱜ ᱚᱱᱠᱟ ᱚᱱᱠᱟᱛᱮ ᱨᱟᱱ ᱠᱚᱠᱚ ᱵᱟᱲᱟᱭ ᱠᱟᱱ ᱛᱟᱦᱮᱸᱫ ᱩᱱᱠᱩ ᱴᱷᱮᱡ ᱤᱞᱟᱡᱽ ᱦᱚᱪᱚ ᱞᱮᱱᱟ, ᱟᱭᱢᱟ ᱡᱟᱭᱜᱟ ᱛᱮᱭ ᱪᱟᱞᱟᱣ ᱞᱮᱱᱟ᱾ ᱟᱨ ᱟᱭᱟᱜ ᱡᱟ ᱩᱰᱤᱡ ᱠᱷᱚᱨᱚᱪ ᱵᱚᱨᱚᱪ ᱛᱟᱦᱮᱸ ᱠᱟᱱ ᱛᱟᱭᱟ, ᱚᱲᱟᱜ ᱨᱮ ᱡᱚᱢ ᱧᱩ ᱛᱟᱦᱮᱸ ᱠᱟᱱ ᱛᱟᱭᱟ, ᱡᱚᱛᱚᱣᱟᱜ ᱟᱹᱠᱷᱨᱤᱧ ᱪᱟᱵᱟ ᱠᱟᱛᱮ ᱚᱱᱟ ᱨᱳᱜᱽ ᱨᱮᱭ ᱪᱟᱵᱟ ᱞᱮᱫᱟ᱾ ᱢᱮᱱᱠᱷᱟᱡ ᱚᱱᱟ ᱢᱟᱭᱟᱝ ᱪᱟᱞᱟᱜ ᱨᱮᱭᱟᱜ ᱨᱳᱜᱽ ᱵᱟᱝ ᱪᱟᱵᱟ ᱞᱮᱱ ᱛᱟᱭᱟ᱾ ᱟᱫᱚ ᱱᱩᱭ ᱫᱚ ᱟᱹᱰᱤ ᱟᱸᱥ ᱠᱟᱛᱮ ᱯᱨᱚᱵᱷᱩ ᱡᱤᱥᱩ ᱢᱟᱹᱥᱤ ᱴᱷᱮᱡ ᱦᱮᱡ ᱠᱟᱱᱟ᱾ ᱢᱮᱱᱠᱷᱟᱡ ᱞᱟᱡᱟᱣ ᱦᱚᱸᱭ ᱟᱹᱭᱠᱟᱹᱣ ᱮᱫᱟ, ᱪᱤᱠᱟᱛᱤᱧ ᱞᱟᱹᱭᱟ ᱱᱚᱰᱮ, ᱪᱤᱠᱟᱛᱮ ᱤᱧᱤᱧ ᱥᱚᱫᱚᱨᱟ? ᱛᱮᱦᱮᱧ ᱠᱷᱟᱹᱱᱫᱽᱨᱤᱧ ᱢᱚᱱᱛᱮ ᱦᱩᱫᱤᱥ ᱢᱮ, ᱩᱱᱤ ᱢᱟᱹᱭᱡᱤᱣ ᱚᱱᱟ ᱠᱟᱛᱷᱟ ᱯᱨᱚᱵᱷᱩ ᱡᱤᱥᱩ ᱢᱟᱹᱥᱤ ᱴᱷᱮᱡ ᱵᱟᱭ ᱨᱚᱲ ᱫᱟᱲᱮᱭᱟᱜ ᱠᱟᱱ, ᱪᱤᱠᱟᱛᱤᱧ ᱨᱚᱲᱟ? ᱢᱤᱫᱴᱤᱡ ᱵᱚᱛᱚᱨ ᱵᱟᱝ ᱟᱹᱭᱠᱟᱹᱜᱼᱟ? ᱡᱟᱦᱟᱸᱛᱮ ᱡᱩᱫᱤ ᱟᱢᱮᱢ ᱪᱟᱞᱟᱜ ᱠᱷᱟᱡ, ᱚᱸᱰᱮ ᱫᱩ ᱚᱸᱰᱮ ᱪᱟᱞᱟᱜ ᱢᱮ, ᱡᱟᱦᱟᱸᱭ ᱠᱚ ᱢᱮᱛᱟᱢᱟ, ᱟᱨ ᱚᱸᱰᱮ ᱫᱚ ᱚᱱᱟᱢ ᱢᱮᱱᱟ, ᱟᱨ ᱟᱭᱢᱟ ᱦᱚᱲ ᱡᱩᱫᱤ ᱚᱸᱰᱮ ᱠᱚ ᱛᱟᱦᱮᱱ ᱠᱷᱟᱡ, ᱪᱟᱞᱟᱜ ᱞᱟᱦᱟᱨᱮ ᱟᱢᱟᱜ ᱦᱩᱫᱤᱥ ᱨᱮ ᱢᱤᱫᱴᱤᱡ ᱦᱤᱡᱩᱜᱼᱟ, ᱚᱸᱰᱮ ᱫᱚ ᱪᱤᱠᱟᱛᱤᱧ ᱨᱚᱲᱟ, ᱟᱭᱢᱟ ᱦᱚᱲ ᱠᱚ ᱛᱟᱦᱮᱱᱟ, ᱯᱟᱥᱮᱡ ᱵᱟᱹᱧ ᱨᱚᱲ ᱫᱟᱲᱮᱭᱟᱜ᱾ ᱚᱱᱠᱟᱜᱮ ᱟᱪᱪᱷᱟᱧ ᱨᱚᱲᱟ, ᱦᱤᱢᱢᱚᱛ ᱞᱟᱜᱟᱭᱟᱢ᱾ ᱢᱮᱱᱠᱷᱟᱱ ᱥᱮᱱ ᱠᱟᱛᱮ ᱵᱟᱢ ᱨᱚᱲ ᱫᱟᱲᱮᱭᱟᱜᱼᱟ, ᱦᱩᱪᱠᱩ ᱪᱩᱠᱩᱨᱚᱜ ᱟᱢ, ᱮᱠᱫᱚᱢᱮᱢ ᱵᱚᱛᱚᱨᱚᱜᱼᱟ᱾ ᱩᱱᱤ ᱢᱟᱹᱭᱡᱩ ᱦᱚᱸ ᱚᱱᱠᱟ ᱚᱲᱟᱜ ᱨᱮ ᱵᱷᱚᱨᱥᱟ ᱠᱟᱛᱮ ᱦᱮᱡ ᱞᱮᱱᱟ, ᱢᱮᱱᱠᱷᱟᱱ ᱱᱚᱰᱮ ᱵᱟᱭ ᱨᱚᱲ ᱫᱟᱲᱮᱭᱟᱫᱟ᱾ ᱟᱫᱚ ᱪᱮᱫ ᱮ ᱪᱤᱠᱟ ᱠᱮᱫᱟ? ᱟᱹᱰᱤ ᱟᱥ ᱟᱨ ᱵᱷᱚᱨᱥᱟ ᱛᱟᱦᱮᱸ ᱠᱟᱱᱟ, ᱩᱱᱟᱹᱜ ᱮ ᱡᱟᱢᱟᱲ ᱵᱤᱥᱣᱟᱹᱥ ᱮᱱᱟ, ᱟᱨ ᱚᱱᱟ ᱵᱷᱤᱲ ᱨᱮ ᱵᱚᱞᱚᱭᱮᱱᱟ, ᱚᱱᱟ ᱜᱟᱫᱮᱞ ᱵᱷᱤᱲ ᱨᱮ ᱵᱚᱞᱚᱭᱮᱱᱟ, ᱟᱨ ᱡᱤᱥᱩ ᱢᱟᱹᱥᱤᱣᱟᱜ ᱠᱤᱪᱨᱤᱡ ᱮ ᱥᱟᱵ ᱠᱮᱫᱟ᱾ ᱡᱤᱥᱩ ᱢᱟᱹᱥᱤᱣᱟᱜ ᱛᱟᱭᱱᱚᱢ ᱥᱮᱫ ᱠᱷᱚᱱ ᱠᱤᱪᱨᱤᱡ ᱮ ᱡᱚᱴᱮᱫ ᱠᱮᱫᱟ, ᱟᱨ ᱤᱱᱟᱹ ᱡᱚᱴᱮᱫ ᱥᱟᱶ ᱛᱮᱜᱮ ᱟᱡ ᱮ ᱟᱴᱠᱟᱨ ᱜᱚᱫ ᱠᱮᱫᱟ ᱚᱱᱟ ᱢᱟᱭᱟᱝ ᱚᱠᱟ ᱫᱚ ᱢᱤᱢᱤᱫ ᱵᱩᱸᱫ ᱵᱩᱸᱫ ᱚᱠᱟ ᱪᱟᱞᱟᱜ ᱠᱟᱱ ᱛᱟᱦᱮᱸᱫ, ᱚᱱᱟ ᱫᱚ ᱵᱚᱱᱫ ᱜᱚᱫ ᱮᱱᱟ᱾ ᱚᱱᱟ ᱫᱚ ᱵᱚᱱᱫ ᱜᱚᱫ ᱮᱱᱟ, ᱚᱱᱟᱭ ᱟᱴᱠᱟᱨ ᱠᱮᱫᱟ, ᱵᱚᱱᱫ ᱜᱚᱫ ᱮᱱᱟ᱾ ᱯᱨᱚᱵᱷᱩ ᱡᱤᱥᱩ ᱢᱟᱹᱥᱤ ᱛᱟᱭᱱᱚᱢ ᱥᱮᱫ ᱮ ᱠᱚᱭᱚᱜ ᱜᱚᱫ ᱠᱮᱫᱟ ᱟᱨᱮ ᱢᱮᱱ ᱠᱮᱫᱟ, "ᱚᱠᱚᱭ ᱤᱧᱟᱹᱜ ᱠᱤᱪᱨᱤᱡ ᱮ ᱚᱨ ᱠᱮᱫᱟ?" ᱟᱫᱚ ᱪᱮᱞᱟ ᱠᱚᱠᱚ ᱢᱮᱛᱟᱭ ᱠᱟᱱᱟ, "ᱡᱤᱥᱩ, ᱮ ᱜᱩᱨᱩ, ᱱᱤᱱᱟᱹᱜ ᱦᱚᱲ ᱟᱢ ᱛᱟᱭᱱᱚᱢ ᱨᱮ ᱢᱮᱱᱟᱜ ᱠᱚᱣᱟ, ᱚᱠᱚᱭᱴᱟᱜ ᱟᱨ ᱩᱱᱟᱹᱜ ᱠᱚ ᱴᱷᱮᱞᱟ ᱴᱷᱮᱞᱤᱜ ᱠᱟᱱᱟ, ᱯᱟᱥᱮᱡ ᱡᱟᱦᱟᱸᱭᱴᱟᱜ ᱠᱚ ᱴᱷᱮᱞᱟᱣ ᱡᱚᱴᱮᱫ ᱛᱤᱭᱳᱜ ᱠᱮᱫ ᱢᱮ?" ᱢᱮᱱᱫᱟᱭ, "ᱵᱟᱝ, ᱤᱧ ᱠᱷᱚᱡ ᱫᱟᱲᱮ ᱪᱟᱞᱟᱣᱱᱟ, ᱤᱧ ᱠᱷᱚᱡ ᱵᱟᱧᱪᱟᱣ ᱪᱟᱞᱟᱣᱱᱟ, ᱤᱧ ᱠᱷᱚᱡ ᱪᱟᱸᱜᱟᱭ ᱪᱟᱞᱟᱣᱱᱟ, ᱤᱧ ᱠᱷᱚᱡ ᱪᱟᱸᱜᱟᱭ, ᱤᱧ ᱴᱷᱮᱡ ᱠᱷᱚᱡ ᱵᱟᱧᱪᱟᱣ ᱪᱟᱞᱟᱣᱱᱟ᱾" ᱟᱫᱚ ᱩᱱᱤ ᱢᱟᱹᱭᱡᱤ ᱢᱤᱫ ᱜᱷᱟᱹᱲᱤ ᱫᱚ ᱮᱠᱫᱚᱢ ᱡᱚᱛᱚ ᱦᱚᱲ ᱠᱚ ᱠᱚᱭᱚᱜ ᱛᱷᱤᱨ ᱠᱮᱫᱟ᱾ ᱛᱟᱭᱱᱚᱢ ᱥᱮᱫ ᱯᱨᱚᱵᱷᱩ ᱡᱤᱥᱩ ᱢᱟᱹᱥᱤ ᱠᱚᱭᱚᱜ ᱨᱩᱣᱟᱹᱲ ᱠᱮᱫᱟ, ᱟᱨ ᱚᱠᱚᱭ ᱦᱚᱸ ᱵᱟᱠᱚ ᱨᱚᱲᱮᱫ ᱠᱟᱱᱛᱮ, "ᱤᱧᱤᱧ ᱡᱚᱴᱮᱫ ᱠᱟᱜ ᱢᱮᱭᱟ᱾" ᱩᱱᱤ ᱢᱟᱹᱭᱡᱤ ᱫᱚ ᱥᱟᱹᱨᱤᱜᱮ ᱵᱤᱥᱣᱟᱹᱥ ᱠᱟᱛᱮ ᱚᱱᱟ ᱠᱟᱛᱷᱟ, ᱡᱚᱛᱚ ᱞᱟᱡᱟᱣ, ᱚᱠᱟ 12 ᱵᱚᱪᱷᱚᱨ ᱠᱷᱚᱡ ᱚᱱᱟ ᱢᱩᱥᱠᱤᱞᱮ ᱥᱟᱦᱟᱣ ᱠᱟᱜ ᱛᱟᱦᱮᱸᱫ, ᱚᱱᱟ ᱠᱚ ᱞᱟᱡᱟᱣ ᱡᱚᱛᱚ ᱦᱤᱲᱤᱧ ᱠᱟᱛᱮ ᱡᱤᱥᱩ ᱢᱟᱹᱥᱤ ᱴᱷᱮᱱ ᱞᱟᱹᱭ ᱥᱚᱫᱚᱨ ᱫᱟ, ᱢᱮᱱᱫᱟ, "ᱮ ᱯᱨᱚᱵᱷᱩ, ᱤᱧ ᱜᱤᱧ ᱡᱚᱴᱮᱫ ᱠᱟᱜ ᱢᱮᱭᱟ᱾ ᱤᱧ ᱫᱚ ᱱᱚᱝᱠᱟᱱᱟᱜ ᱢᱩᱥᱠᱤᱞ ᱨᱮᱧ ᱛᱟᱦᱮᱸ ᱠᱟᱱᱟ᱾ 12 ᱵᱚᱪᱷᱚᱨ ᱠᱷᱚᱡ ᱢᱟᱭᱟᱝ ᱪᱟᱞᱟᱜ ᱨᱮᱭᱟᱜ ᱢᱤᱢᱤᱫ ᱵᱩᱸᱫ ᱵᱩᱸᱫ ᱪᱟᱞᱟᱜ ᱠᱟᱱ ᱛᱟᱦᱮᱸᱧᱟ, ᱟᱨ ᱚᱱᱟ ᱤᱭᱟᱹᱛᱮ ᱛᱮᱦᱮᱧ ᱤᱧᱟᱹᱜ ᱱᱚᱣᱟ ᱚᱵᱚᱥᱛᱟ ᱦᱩᱭ ᱠᱟᱱᱟ᱾ ᱟᱢ ᱵᱟᱵᱚᱛ ᱨᱮ ᱤᱧᱤᱧ ᱟᱸᱡᱚᱢ ᱠᱟᱜ ᱛᱟᱦᱮᱸᱧᱟ, ᱟᱢ ᱫᱚ ᱢᱤᱢᱤᱫ ᱨᱳᱜᱽ ᱵᱟᱧᱪᱟᱣ ᱨᱮᱭᱟᱜ ᱚᱫᱷᱤᱠᱟᱨ ᱢᱮᱱᱟᱜ ᱛᱟᱢᱟ᱾ ᱟᱢ ᱴᱷᱮᱱ ᱚᱠᱚᱭ ᱠᱚ ᱦᱤᱡᱩᱜ ᱠᱟᱱ, ᱩᱱᱠᱩ ᱫᱚ ᱢᱤᱢᱤᱫ ᱨᱳᱜᱽ ᱮᱢ ᱪᱟᱵᱟᱭᱮᱫ ᱛᱟᱠᱚᱣᱟ, ᱢᱤᱢᱤᱫ ᱢᱩᱥᱠᱤᱞᱟᱢ ᱪᱟᱵᱟᱭᱮᱫ ᱛᱟᱠᱚᱣᱟ, ᱪᱟᱦᱮ ᱫᱚ ᱡᱟᱦᱟᱸ ᱛᱤᱱᱟᱹᱜ ᱢᱟᱨᱟᱝ ᱨᱳᱜᱽ ᱠᱟᱱ ᱜᱮ, ᱪᱟᱦᱮ ᱫᱚ ᱡᱟᱦᱟᱸ ᱛᱤᱱᱟᱹᱜ ᱢᱩᱥᱠᱤᱞᱟᱜ ᱠᱟᱱ ᱜᱮ, ᱪᱟᱦᱮ ᱫᱚ ᱡᱟᱦᱟᱸ ᱞᱮᱠᱟᱱ ᱵᱚᱦᱚᱜ ᱦᱟᱹᱥᱩ ᱜᱮ, ᱪᱟᱦᱮ ᱫᱚ ᱡᱟᱦᱟᱸ ᱞᱮᱠᱟᱱ ᱵᱨᱮᱥᱴ ᱨᱮᱭᱟᱜ ᱢᱩᱥᱠᱤᱞᱟᱜ ᱜᱮ, ᱪᱟᱦᱮ ᱫᱚ ᱡᱟᱦᱟᱸ ᱞᱮᱠᱟᱱ ᱦᱚᱴᱚᱜ ᱨᱮᱭᱟᱜ ᱦᱟᱹᱥᱩ ᱜᱮ, ᱪᱟᱦᱮ ᱫᱚ ᱡᱟᱦᱟᱸ ᱞᱮᱠᱟᱱ ᱡᱟᱝ ᱨᱮᱭᱟᱜ ᱦᱟᱹᱥᱩ ᱜᱮ, ᱪᱟᱦᱮ ᱫᱚ ᱡᱟᱦᱟᱸ ᱞᱮᱠᱟᱱ ᱜᱷᱟᱣ ᱠᱟᱱ ᱜᱮ, ᱪᱟᱦᱮ ᱫᱚ ᱡᱟᱦᱟᱸ ᱞᱮᱠᱟᱱ ᱪᱟᱢᱲᱟ ᱨᱮᱭᱟᱜ ᱢᱩᱥᱠᱤᱞᱟᱜ ᱠᱟᱱ ᱜᱮ, ᱪᱟᱦᱮ ᱫᱚ ᱡᱟᱦᱟᱸ ᱞᱮᱠᱟᱱ ᱜᱮᱥ ᱨᱮᱭᱟᱜ ᱢᱩᱥᱠᱤᱞᱟᱜ ᱠᱟᱱ, ᱡᱚᱛᱚ ᱪᱟᱵᱟᱜᱼᱟ᱾ ᱚᱱᱠᱟ ᱤᱧᱤᱧ ᱟᱸᱡᱚᱢ ᱠᱟᱜᱼᱟ᱾ ᱟᱫᱚ ᱡᱤᱥᱩ ᱢᱟᱹᱥᱤᱭ ᱢᱮᱱᱫᱟ, ᱢᱮᱱᱫᱟᱭ, "ᱮ ᱢᱟᱹᱭ", ᱱᱚᱣᱟ ᱠᱟᱹᱞᱤᱧ ᱯᱟᱲᱦᱟᱣ ᱛᱟᱵᱚᱱᱟ, ᱱᱚᱰᱮ ᱚᱞ ᱠᱟᱱᱟ ᱢᱟᱨᱠ ᱵᱷᱟᱜᱮ ᱥᱚᱢᱵᱟᱫ 5 ᱦᱟᱹᱴᱤᱧ 34 ᱠᱟᱹᱞᱤ ᱨᱮ᱾ ᱟᱫᱚ ᱩᱱᱤᱭᱮ ᱢᱮᱛᱟᱫᱮᱭᱟ, "ᱮ ᱢᱟᱹᱭ, ᱟᱢᱟᱜ ᱵᱤᱥᱣᱟᱹᱥ ᱜᱮ ᱵᱩᱜᱤ ᱟᱠᱟᱫ ᱢᱮᱭᱟ, ᱱᱤᱨᱟᱹᱭ ᱛᱮ ᱥᱮᱱ ᱡᱚᱝ ᱢᱮ ᱟᱨ ᱟᱢᱟᱜ ᱫᱩᱠ ᱠᱷᱚᱱ ᱵᱩᱜᱤᱭᱟᱱ ᱜᱮ ᱛᱟᱦᱮᱱ ᱢᱮ᱾ ᱢᱮᱛᱟᱭ ᱠᱟᱱᱟᱭ, ᱮ ᱢᱟᱹᱭ, ᱫᱩ ᱟᱢᱟᱜ ᱵᱤᱥᱣᱟᱹᱥ ᱜᱮ ᱵᱩᱜᱤ ᱠᱟᱜ ᱢᱮᱭᱟ᱾ ᱟᱨ ᱛᱤᱦᱤᱧ ᱠᱷᱚᱱ ᱱᱤᱨᱟᱹᱭ ᱛᱮ ᱛᱟᱦᱮᱱ ᱢᱮ, ᱟᱹᱰᱤ ᱨᱟᱹᱥᱠᱟᱹ ᱛᱮ ᱛᱟᱦᱮᱱ ᱢᱮ, ᱤᱱᱡᱚᱭᱯᱷᱩᱞ ᱛᱟᱦᱮᱱ ᱢᱮ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱢᱮ, ᱤᱥᱥᱚᱨ ᱫᱮᱣᱟ ᱥᱮᱣᱟ ᱨᱮ ᱛᱟᱦᱮᱱ ᱢᱮ᱾ ᱟᱨ ᱟᱢᱟᱜ ᱨᱳᱜᱽ ᱠᱷᱚᱱ ᱡᱟᱣᱜᱮ, ᱡᱟᱣᱜᱮ, ᱟᱫᱚ ᱢᱩᱥᱠᱤᱞ ᱨᱮᱢ ᱯᱟᱲᱟᱜ ᱚᱱᱠᱟ ᱫᱚ ᱵᱟᱝ, ᱢᱮᱱᱫᱟᱭ ᱟᱢᱟᱜ ᱨᱳᱜᱽ ᱠᱷᱚᱱ ᱡᱟᱣᱜᱮ ᱟᱢ ᱵᱟᱧᱪᱟᱣ ᱠᱟᱱ ᱛᱟᱦᱮᱱ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱰᱮ ᱦᱩᱫᱤᱥ ᱦᱩᱭᱩᱜ ᱛᱟᱵᱚᱱᱟ᱾ ᱱᱩᱭ ᱢᱟᱹᱭᱡᱤ 12 ᱵᱚᱪᱷᱚᱨ ᱠᱷᱚᱱ ᱚᱱᱟ ᱢᱩᱥᱠᱤᱞᱮ ᱥᱟᱦᱟᱣ ᱟᱠᱟᱫ ᱛᱟᱦᱮᱸᱧᱟ᱾ ᱛᱮᱦᱮᱧ ᱯᱟᱥᱮᱡ ᱟᱢ ᱦᱚᱸ ᱚᱱᱠᱟ ᱵᱟᱧᱪᱷᱯᱚᱱ ᱠᱷᱚᱡ, ᱛᱤᱥ ᱠᱷᱚᱡ ᱟᱢᱟᱜ ᱵᱟᱯᱞᱟ ᱦᱩᱭ ᱠᱟᱱᱟ, ᱟᱵᱮᱱ ᱨᱮᱱ ᱜᱤᱫᱽᱨᱟᱹ ᱯᱤᱫᱟᱹᱨ ᱛᱮᱦᱮᱧ ᱵᱟᱹᱱᱩᱜ ᱠᱚᱣᱟ, ᱜᱤᱫᱽᱨᱟᱹ ᱜᱮ ᱵᱟᱹᱱᱩᱜ ᱠᱚᱣᱟ᱾ 12 ᱵᱚᱪᱷᱚᱨ, 22 ᱵᱚᱪᱷᱚᱨ, 25 ᱵᱚᱪᱷᱚᱨ ᱠᱷᱚᱡ ᱛᱮᱦᱮᱧ ᱟᱥ ᱨᱮᱜᱮ ᱢᱮᱱᱟᱜ ᱵᱮᱱᱟ, ᱦᱩᱭᱩᱜ ᱟᱠᱚ, ᱦᱩᱭᱩᱜ ᱟᱠᱚ, ᱢᱮᱱᱠᱷᱟᱡ ᱵᱟᱝ ᱦᱩᱭ ᱠᱟᱱᱟ᱾ ᱟᱢ ᱱᱚᱣᱟ ᱯᱨᱚᱫᱚᱞ ᱨᱮᱭᱟᱜ ᱢᱩᱥᱠᱤᱞ ᱠᱷᱚᱡ ᱟᱭᱢᱟ ᱫᱤᱱ ᱠᱷᱚᱡ ᱟᱢ ᱥᱟᱦᱟᱣ ᱫᱟ᱾ ᱛᱮᱦᱮᱧ ᱡᱤᱥᱩ ᱢᱟᱹᱥᱤ ᱪᱮᱫ ᱮᱢ ᱢᱮᱱ ᱠᱟᱣᱫᱮᱭᱟ? ᱮ ᱯᱨᱚᱵᱷᱩ, ᱤᱧ ᱨᱮᱱ ᱥᱟᱨᱦᱟᱣ ᱫᱚ ᱟᱢ ᱠᱟᱱ ᱜᱮᱭᱟᱢ᱾ ᱮ ᱯᱨᱚᱵᱷᱩ, ᱟᱢ ᱴᱷᱮᱱ ᱤᱧ ᱦᱮᱡ ᱠᱟᱱᱟ, ᱟᱢ ᱜᱮ ᱱᱚᱣᱟ ᱨᱳᱜᱽ ᱠᱷᱚᱡ ᱵᱟᱧᱪᱟᱣᱤᱧ ᱢᱮ, ᱟᱢ ᱜᱮ ᱱᱚᱣᱟ ᱨᱳᱜᱽ ᱨᱮᱭᱟᱜ ᱫᱟᱞᱫᱟᱞ ᱠᱷᱚᱡ ᱚᱨ ᱨᱟᱠᱟᱵᱤᱧ ᱢᱮ, ᱚᱣᱟᱨᱤᱧ ᱢᱮ ᱟᱨ ᱵᱟᱧᱪᱟᱣ ᱤᱢᱟᱹᱧ ᱢᱮ ᱤᱧ᱾ ᱯᱟᱥᱮᱡ ᱟᱢᱟᱜ ᱡᱤᱭᱚᱱ ᱨᱮ ᱵᱟᱢ ᱢᱮᱱ ᱠᱟᱜᱼᱟ᱾ ᱱᱩᱭ ᱢᱟᱹᱭᱡᱤᱣᱟᱜ ᱵᱤᱥᱣᱟᱹᱥ ᱵᱚᱱ ᱧᱮᱞ ᱛᱟᱭᱟ᱾ ᱱᱩᱭ ᱢᱟᱹᱭᱡᱤᱣᱟᱜ ᱵᱤᱥᱣᱟᱹᱥ ᱵᱚᱱ ᱧᱮᱞ ᱠᱮᱭᱟ, ᱡᱚᱛᱚ ᱞᱟᱡᱟᱣ ᱠᱚ ᱵᱟᱹᱜᱤ ᱠᱟᱛᱮ, ᱦᱤᱲᱤᱧ ᱠᱟᱛᱮ ᱡᱤᱥᱩ ᱢᱟᱹᱥᱤᱣᱟᱜ ᱠᱤᱪᱨᱤᱡ ᱮ ᱡᱚᱴᱮᱫ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱯᱨᱚᱛᱭᱚᱠᱷ ᱨᱩᱯ ᱛᱮ ᱯᱨᱚᱵᱷᱩ ᱡᱤᱥᱩ ᱢᱟᱹᱥᱤ ᱴᱷᱮᱡ ᱫᱚ, ᱯᱨᱚᱵᱷᱩ ᱡᱤᱥᱩ ᱢᱟᱹᱥᱤ ᱫᱚ ᱟᱢ ᱥᱟᱢᱟᱝ ᱨᱮ ᱵᱟᱹᱱᱩᱭᱟ ᱡᱮ ᱠᱤ ᱩᱱᱤᱭᱟᱜ ᱠᱤᱪᱨᱤᱡ ᱮᱢ ᱡᱚᱴᱮᱫᱟ, ᱢᱮᱱᱠᱷᱟᱱ ᱛᱮᱦᱮᱧ ᱵᱤᱥᱣᱟᱹᱥ ᱦᱩᱭᱩᱜ ᱛᱟᱢᱟ᱾ ᱟᱢ ᱵᱤᱥᱣᱟᱹᱥᱚᱜ ᱦᱩᱭᱩᱜ ᱛᱟᱢᱟ, ᱟᱢ ᱯᱩᱨᱟᱹ 100% ᱵᱤᱥᱣᱟᱹᱥ ᱫᱚᱦᱚᱭ ᱦᱩᱭᱩᱜ ᱛᱟᱢᱟ᱾ ᱫᱤᱜᱫᱷᱟᱹ, ᱱᱮᱛᱟᱨ ᱨᱮᱱ ᱠᱨᱤᱥᱪᱟᱱ ᱵᱚᱭᱦᱟ ᱢᱤᱥᱨᱟ ᱞᱮᱠᱟ ᱫᱚ ᱵᱟᱝ, ᱱᱮᱛᱟᱨ ᱨᱮᱱ ᱤᱥᱟᱹᱭ ᱵᱚᱭᱦᱟ ᱢᱤᱥᱨᱟ ᱞᱮᱠᱟ ᱫᱚ ᱵᱟᱝ, ᱚᱱᱮ ᱢᱤᱫ ᱵᱟᱨ ᱟᱠᱚᱣᱟᱜ ᱱᱮᱦᱚᱨ ᱠᱚ ᱫᱚᱦᱚᱭᱮᱫᱟ ᱟᱨ ᱵᱟᱠᱚ ᱵᱩᱜᱤᱜ ᱠᱟᱱᱟ ᱟᱨ ᱠᱚ ᱦᱤᱲᱤᱧ ᱩᱛᱟᱹᱨ ᱮᱫᱟ᱾ ᱩᱱᱠᱩᱣᱟᱜ ᱫᱩᱨᱫᱚᱥᱟ ᱫᱚ ᱟᱹᱰᱤ ᱜᱮ ᱵᱟᱹᱲᱤᱡ ᱦᱩᱭᱩᱜᱼᱟ᱾ ᱛᱮᱦᱮᱧ ᱤᱥᱚᱨ ᱛᱟᱭᱱᱚᱢ ᱛᱮ ᱡᱩᱫᱤᱢ ᱪᱟᱞᱟᱜ ᱠᱟᱱ ᱠᱷᱟᱡ, ᱡᱟᱣᱜᱮ ᱯᱟᱸᱡᱟᱭ ᱦᱩᱭᱩᱜ ᱛᱟᱢᱟ, ᱡᱟᱣᱜᱮ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱢᱟ᱾ ᱟᱫᱚ ᱛᱤᱱᱟᱹᱜ ᱫᱤᱱ ᱨᱳᱜᱽ ᱛᱟᱦᱮᱸ ᱠᱟᱱ, ᱚᱱᱟ ᱠᱷᱚᱡ ᱵᱟᱧᱪᱟᱣᱮᱢ ᱧᱟᱢ ᱠᱟᱫᱟ, ᱟᱨ ᱚᱱᱟ ᱟᱹᱣᱨᱤ ᱵᱟᱧᱪᱟᱣ ᱦᱟᱹᱵᱤᱡ ᱜᱮ ᱟᱢ ᱫᱚ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱤᱥᱚᱨᱮᱢ ᱥᱟᱨᱦᱟᱣ ᱫᱮ ᱠᱟᱱᱟ, ᱟᱨ ᱵᱟᱧᱪᱟᱣᱮᱢ ᱧᱟᱢᱮᱫ ᱠᱟᱱ ᱠᱷᱟᱡ ᱫᱚ ᱟᱢ ᱫᱚᱢ ᱥᱟᱺᱜᱤᱧᱚᱜ ᱠᱟᱱᱟ᱾ ᱛᱚᱵᱮ ᱟᱢᱟᱜ ᱫᱩᱨᱫᱚᱥᱟ ᱫᱚ ᱟᱹᱰᱤ ᱵᱟᱹᱲᱤᱡ ᱦᱩᱭᱩᱜ ᱛᱟᱢᱟ᱾ ᱟᱢᱟᱜ ᱯᱩᱨᱟᱹᱣ ᱡᱤᱭᱚᱱ, ᱩᱱᱤ ᱢᱟᱹᱭᱡᱤᱣ ᱪᱮᱫ ᱮ ᱢᱮᱛᱟᱭ ᱠᱟᱱᱟ? ᱱᱤᱨᱟᱹᱭ ᱛᱮ ᱥᱮᱱ ᱡᱚᱝ ᱢᱮ ᱟᱨ ᱟᱢᱟᱜ ᱫᱩᱠ ᱠᱷᱚᱱ ᱵᱩᱜᱤ ᱠᱟᱱ ᱜᱮ ᱛᱟᱦᱮᱱ ᱢᱮ᱾ ᱢᱮᱛᱟᱭ ᱠᱟᱱᱟ, ᱟᱢᱟᱜ ᱫᱩᱠ, ᱟᱢ 12 ᱵᱚᱪᱷᱚᱨ ᱠᱷᱚᱱ ᱚᱠᱟ ᱫᱩᱠ ᱮᱢ ᱥᱟᱦᱟᱣ ᱟᱠᱟᱫ ᱛᱟᱦᱮᱸᱫ, ᱚᱱᱟ ᱠᱷᱚᱱ ᱵᱩᱜᱤ ᱜᱮ ᱛᱟᱦᱮᱱ ᱢᱮ, ᱵᱟᱧᱪᱟᱣ ᱜᱮ ᱛᱟᱦᱮᱱ ᱢᱮ, ᱟᱨ ᱢᱩᱥᱠᱤᱞ ᱨᱮ ᱟᱞᱚᱢ ᱯᱟᱲᱟᱜ᱾ ᱛᱮᱦᱮᱧ ᱱᱚᱝᱠᱟᱱᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱦᱚᱸ ᱟᱭᱢᱟ ᱨᱚᱠᱚᱢᱟᱜ ᱛᱮᱦᱮᱧ ᱨᱳᱜᱽ ᱛᱮᱢ ᱡᱟᱹᱵᱩᱱ ᱠᱟᱱᱟ᱾ ᱟᱢᱟᱜ ᱜᱷᱟᱨᱚᱸᱡᱽ ᱨᱮ, ᱟᱯᱮᱭᱟᱜ ᱜᱷᱟᱨᱚᱸᱡᱽ ᱨᱮ ᱚᱠᱚᱭᱴᱟᱜ ᱪᱚ ᱚᱠᱚᱭᱴᱟᱜ ᱢᱩᱥᱠᱤᱞ ᱨᱮ ᱛᱮᱦᱮᱧ ᱢᱮᱱᱟᱭᱟ, ᱟᱨ ᱚᱱᱟ ᱠᱷᱚᱡ ᱵᱟᱧᱪᱟᱣ ᱧᱟᱢ ᱞᱟᱹᱜᱤᱫ ᱛᱮᱦᱮᱧ ᱟᱢ ᱦᱚᱸ ᱟᱹᱰᱤ ᱟᱭᱢᱟ ᱟᱥ ᱮᱢ ᱫᱚᱦᱚᱭᱮᱫᱟ᱾ ᱟᱫᱚ ᱛᱮᱦᱮᱧ ᱤᱧ ᱢᱮᱛᱟᱢ ᱠᱟᱱᱟ, ᱤᱥᱥᱚᱨᱟᱜ ᱱᱚᱣᱟ ᱠᱟᱛᱷᱟ ᱟᱢᱮ ᱢᱮᱛᱟᱢ ᱠᱟᱱᱟ, ᱤᱥᱥᱚᱨ ᱴᱷᱮᱱ ᱟᱢ ᱨᱚᱲ ᱦᱩᱭᱩᱜ ᱛᱟᱢᱟ᱾ ᱡᱮᱨᱢᱤᱭᱟ ᱱᱟᱵᱤ ᱯᱩᱛᱷᱤ ᱨᱮ ᱚᱱᱟ ᱠᱟᱹᱞᱤ ᱨᱮ ᱪᱮᱫ ᱞᱮᱠᱟ ᱛᱮᱦᱮᱧ ᱟᱥ ᱮ ᱮᱢᱟᱢ ᱠᱟᱱᱟ, ᱟᱢ ᱱᱚᱣᱟ ᱢᱩᱥᱠᱤᱞ ᱠᱷᱚᱡ ᱛᱮᱦᱮᱧ ᱟᱢᱮ ᱚᱣᱟᱨ ᱢᱮ ᱞᱟᱹᱜᱤᱫ, ᱱᱚᱣᱟ ᱫᱟᱞᱫᱟᱞᱤ ᱠᱷᱚᱡ ᱟᱢᱮ ᱚᱣᱟᱨ ᱢᱮ ᱞᱟᱹᱜᱤᱫ ᱛᱮᱦᱮᱧ᱾ ᱟᱨ ᱛᱮᱦᱮᱧ ᱩᱱᱤ ᱢᱟᱹᱭᱡᱤᱣᱤ ᱞᱮᱠᱟ ᱵᱤᱥᱣᱟᱹᱥ ᱫᱚᱦᱚᱭ ᱦᱩᱭᱩᱜ ᱛᱟᱢᱟ᱾ ᱛᱚᱵᱮ ᱠᱷᱟᱹᱴᱤ ᱜᱮ ᱛᱮᱦᱮᱧ ᱮᱠᱮᱱ ᱤᱧᱟᱹᱜ ᱢᱮᱱ ᱛᱮᱫᱚ ᱟᱞᱚᱢ ᱯᱟᱹᱛᱭᱟᱹᱜᱼᱟ᱾ ᱱᱩᱭ ᱯᱟᱥᱴᱚᱨ ᱥᱟᱦᱮᱵᱮ ᱢᱮᱱ ᱠᱮᱫᱟ, ᱱᱩᱭ ᱢᱟᱦᱟᱥᱚᱭᱮ ᱯᱨᱚᱪᱟᱨ ᱞᱮᱫᱟ ᱤᱭᱩᱴᱩᱵᱽ ᱨᱮ, ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮ ᱞᱟᱹᱭ ᱞᱮᱫᱟ᱾ ᱢᱮᱱᱠᱷᱟᱱ ᱵᱟᱝ, ᱵᱟᱭᱵᱮᱞ ᱚᱠᱟ ᱥᱚᱱᱚᱛ ᱥᱚᱥᱛᱚᱨ ᱯᱩᱛᱷᱤ, ᱵᱟᱭᱵᱮᱞ ᱚᱠᱟ ᱛᱮᱦᱮᱧ ᱟᱢ ᱵᱟᱧᱪᱟᱣ ᱥᱟᱱᱟᱭᱮᱫᱮ ᱠᱟᱱ, ᱚᱱᱟ ᱨᱮ ᱯᱟᱹᱛᱭᱟᱹᱜ ᱢᱮ᱾ ᱛᱮᱦᱮᱧ ᱤᱧ ᱞᱮᱠᱟᱱ ᱢᱟᱱᱣᱟ ᱨᱮᱫᱚ ᱟᱞᱚ᱾ ᱚᱱᱟ ᱠᱟᱛᱷᱟ ᱨᱮ ᱛᱮᱦᱮᱧ ᱯᱟᱹᱛᱭᱟᱹᱜ ᱢᱮ, ᱟᱢ ᱵᱟᱧᱪᱟᱣ ᱥᱟᱱᱟᱭᱮᱫᱮ ᱠᱟᱱᱟ᱾ ᱤᱥᱥᱚᱨ ᱫᱚ ᱟᱢᱮ ᱜᱚᱲᱚᱣᱟᱢ ᱞᱟᱹᱜᱤᱫ, ᱤᱥᱥᱚᱨ ᱫᱚ ᱟᱢᱮ ᱵᱷᱚᱨᱟᱢ ᱞᱟᱹᱜᱤᱫ᱾ ᱚᱱᱟ ᱞᱟᱹᱜᱤᱫ ᱠᱚᱭᱡᱚᱝ ᱦᱩᱭᱩᱜ ᱛᱟᱢᱟ, ᱚᱱᱟ ᱞᱟᱹᱜᱤᱫ ᱵᱤᱥᱣᱟᱹᱥᱚᱜ ᱦᱩᱭᱩᱜ ᱛᱟᱢᱟ, ᱚᱱᱟ ᱞᱟᱹᱜᱤᱫ ᱡᱟᱢᱟᱲ ᱠᱟᱱ ᱛᱟᱦᱮᱱ ᱦᱩᱭᱩᱜ ᱛᱟᱢᱟ, ᱚᱱᱟ ᱞᱟᱹᱜᱤᱫ ᱚᱱᱟ ᱵᱟᱹᱲᱤᱡ ᱠᱟᱹᱢᱤ ᱠᱚ ᱚᱠᱟᱢ ᱠᱟᱹᱢᱤ ᱞᱮᱫ, ᱚᱱᱟ ᱨᱮᱭᱟᱜ ᱠᱟᱹᱭ ᱟᱸᱜᱚᱪ ᱦᱩᱭᱩᱜ ᱛᱟᱢᱟ᱾ ᱟᱨ ᱵᱟᱹᱲᱤᱡ ᱠᱟᱹᱢᱤ ᱨᱮ ᱛᱮᱦᱮᱧ ᱦᱚᱸ ᱚᱠᱟᱢ ᱛᱟᱲᱟᱢᱮᱫ ᱠᱟᱱ, ᱚᱱᱟ ᱠᱚ ᱡᱚᱛᱚ ᱵᱟᱹᱜᱤ ᱪᱟᱵᱟᱭ ᱦᱩᱭᱩᱜ ᱛᱟᱢᱟ᱾ ᱟᱨ ᱟᱯᱮ ᱜᱷᱟᱨᱚᱸᱡᱽ ᱨᱮ ᱡᱚᱛᱚ ᱡᱟᱢᱟᱲ ᱠᱟᱱ ᱛᱟᱦᱮᱱ ᱛᱟᱵᱚᱱ ᱯᱮ᱾ ᱛᱚᱵᱮ ᱱᱚᱝᱠᱟ ᱞᱮᱠᱟᱛᱮ ᱥᱟᱹᱨᱤ ᱥᱟᱹᱨᱤ ᱜᱤᱧ ᱢᱮᱛᱟᱢ ᱠᱟᱱᱟ, ᱱᱚᱣᱟ ᱨᱳᱜᱽ, ᱱᱚᱣᱟ ᱢᱩᱥᱠᱤᱞ, ᱱᱚᱣᱟ ᱵᱤᱰᱟᱹᱣ, ᱱᱚᱣᱟ ᱵᱷᱟᱵᱽᱱᱟ, ᱚᱠᱟ ᱛᱮᱦᱮᱧ ᱟᱭᱢᱟ ᱨᱚᱠᱚᱢᱟᱜ ᱱᱚᱣᱟ ᱠᱚ ᱨᱳᱜᱽ ᱛᱮ ᱟᱢᱮᱢ ᱡᱟᱹᱵᱩᱱ ᱠᱟᱱ, ᱱᱚᱣᱟ ᱫᱚ ᱠᱷᱟᱹᱴᱤ ᱜᱮ ᱪᱟᱵᱟᱜᱼᱟ ᱟᱨ ᱟᱢ ᱵᱟᱧᱪᱟᱣ ᱮᱢ ᱧᱟᱢᱟ᱾ ᱱᱚᱣᱟ ᱵᱷᱤᱰᱤᱭᱳ ᱱᱤᱛ ᱦᱟᱹᱵᱤᱡ ᱟᱢᱮᱢ ᱧᱮᱞ ᱮᱫᱟ, ᱟᱢᱟᱜ ᱡᱤᱭᱚᱱ ᱨᱮ ᱤᱥᱥᱚᱨ ᱵᱟᱧᱪᱟᱣ ᱥᱟᱱᱟᱭᱮᱫᱮ ᱠᱟᱱᱟ᱾ ᱟᱹᱰᱤ ᱟᱥ ᱠᱟᱛᱮᱢ ᱧᱮᱞ ᱮᱫᱟ ᱤᱥᱥᱚᱨᱟᱜ ᱱᱚᱣᱟ ᱠᱟᱛᱷᱟ, ᱮᱱᱛᱮ ᱟᱢ ᱞᱟᱹᱜᱤᱫ ᱠᱟᱱᱟ᱾ ᱟᱹᱣᱲᱤ ᱯᱟᱹᱛᱷᱟᱹᱣᱲᱤ ᱱᱚᱣᱟ ᱥᱚᱢᱚᱭ ᱟᱨ ᱚᱠᱛᱮ ᱟᱢᱟᱜ ᱞᱩᱛᱩᱨ ᱵᱤᱫ ᱠᱟᱛᱮ ᱛᱮᱦᱮᱧ ᱚᱠᱟᱢ ᱟᱸᱡᱚᱢᱮᱫ ᱠᱟᱱ, ᱠᱷᱟᱹᱴᱤ ᱜᱮ ᱛᱮᱦᱮᱧ ᱤᱥᱥᱚᱨ ᱟᱢᱮ ᱵᱟᱧᱪᱟᱣ ᱢᱮ ᱞᱟᱹᱜᱤᱫ᱾ ᱟᱢᱟᱜ ᱢᱚᱱ ᱠᱚ ᱵᱚᱫᱚᱞ ᱛᱟᱢ, ᱟᱢᱟᱜ ᱢᱚᱱ ᱚᱱᱛᱚᱨ ᱠᱚ ᱥᱟᱯᱷᱟᱭ ᱛᱟᱢ, ᱟᱨ ᱤᱥᱥᱚᱨ ᱴᱷᱮᱱ ᱟᱥᱚᱜ ᱢᱮ᱾ ᱟᱢᱟᱜ ᱡᱤᱭᱚᱱ ᱨᱮ ᱤᱥᱥᱚᱨ ᱦᱤᱡᱩᱜ ᱥᱟᱱᱟᱭᱮᱫᱮ ᱠᱟᱱᱟ᱾ ᱟᱨ ᱢᱤᱫ ᱨᱚᱠᱚᱢ ᱱᱚᱣᱟ ᱨᱮᱦᱮ ᱨᱮᱦᱮ ᱵᱟᱲᱟᱭ ᱠᱟᱱ, ᱢᱤᱫ ᱨᱚᱠᱚᱢ ᱱᱚᱣᱟ ᱨᱳᱜᱽ ᱛᱮ ᱟᱢᱮᱢ ᱡᱟᱹᱵᱩᱱ ᱠᱟᱱ, ᱟᱢᱟᱜ ᱦᱚᱲᱢᱚ ᱦᱟᱹᱴᱤᱧ ᱵᱷᱤᱛᱨᱤ ᱨᱮ ᱱᱚᱣᱟ ᱠᱚ ᱜᱷᱟᱣ ᱯᱟᱥᱱᱟᱜ ᱠᱟᱱᱟ, ᱡᱚᱛᱚ ᱠᱤᱴᱟᱱᱩ ᱠᱚ ᱜᱚᱡ ᱪᱟᱵᱟᱜᱼᱟ᱾ ᱛᱤᱱᱟᱹᱜ ᱛᱤᱡᱩ ᱚᱸᱰᱮ ᱢᱮᱱᱟᱜ ᱠᱚ, ᱡᱚᱛᱚ ᱠᱚ ᱜᱚᱡ ᱪᱟᱵᱟᱜᱼᱟ᱾ ᱟᱨ ᱱᱚᱣᱟ ᱜᱷᱟᱣ ᱟᱢᱟᱜ ᱦᱚᱲᱢᱚ ᱦᱟᱹᱴᱤᱧ ᱨᱮ ᱯᱟᱥᱱᱟᱜ ᱠᱟᱱᱟ, ᱱᱚᱣᱟ ᱦᱟᱹᱥᱩ ᱛᱤᱥ ᱜᱮ ᱵᱟᱝ ᱪᱟᱵᱟᱜ ᱠᱟᱱᱟ, ᱢᱮᱱᱠᱷᱟᱱ ᱛᱮᱦᱮᱧ ᱪᱟᱵᱟᱜ ᱞᱟᱹᱜᱤᱫ ᱟᱢᱟᱜ 100% ᱵᱤᱥᱣᱟᱹᱥ ᱛᱮᱦᱮᱧ ᱤᱥᱥᱚᱨ ᱨᱮ, ᱡᱤᱥᱩ ᱢᱟᱹᱥᱤ ᱨᱮ ᱮᱢᱚᱜ ᱢᱮ ᱟᱨ ᱡᱟᱢᱟᱲᱚᱜ ᱢᱮ᱾ ᱟᱢᱟᱜ ᱜᱷᱟᱨᱚᱸᱡᱽ ᱨᱮ ᱟᱹᱰᱤ ᱩᱥᱟᱹᱨᱟ ᱦᱟᱦᱟᱲᱟ ᱠᱟᱹᱢᱤᱢ ᱧᱮᱞ ᱞᱟᱹᱜᱤᱫ᱾ ᱯᱨᱚᱵᱷᱩ ᱡᱤᱥᱩ ᱢᱟᱹᱥᱤ ᱫᱚ ᱟᱢᱟᱜ ᱜᱷᱟᱨᱚᱸᱡᱽ ᱨᱮ ᱵᱟᱧᱪᱟᱣ ᱮ ᱟᱹᱜᱩᱭ ᱞᱟᱹᱜᱤᱫ, ᱟᱢᱮ ᱚᱣᱟᱨ ᱢᱮ ᱞᱟᱹᱜᱤᱫ ᱟᱯᱮᱭᱟᱜ ᱢᱚᱱ ᱚᱱᱛᱚᱨ ᱠᱚ ᱢᱤᱫ ᱦᱩᱭᱩᱜ ᱡᱟᱹᱨᱩᱲ ᱠᱟᱱᱟ᱾ ᱟᱯᱮ ᱜᱷᱟᱨᱚᱸᱡᱽ ᱥᱩᱫᱷᱟᱹᱨ ᱨᱮᱱ ᱤᱥᱥᱚᱨ ᱴᱷᱮᱡ ᱥᱩᱨᱩᱜ ᱯᱮ ᱟᱨ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱯᱮ᱾ ᱠᱷᱟᱹᱴᱤ ᱜᱮᱭ ᱵᱟᱧᱪᱟᱣ ᱢᱮᱭᱟ, ᱠᱷᱟᱹᱴᱤ ᱜᱮ ᱤᱥᱥᱚᱨᱮ ᱵᱟᱧᱪᱟᱣ ᱢᱮᱭᱟ᱾ ᱛᱮᱦᱮᱧ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱡᱤᱥᱩ ᱢᱟᱹᱥᱤ ᱦᱮᱡ ᱠᱟᱛᱮ ᱮ ᱠᱚᱭᱚᱜ ᱫᱟ, ᱟᱢ ᱟᱛᱟᱝ ᱫᱟᱨᱟᱢᱮᱢ ᱟᱨ ᱢᱟ ᱞᱟᱹᱭᱟᱭ ᱢᱮ ᱟᱢᱟᱜ ᱡᱚᱛᱚ ᱫᱩᱠ ᱟᱨ ᱢᱩᱥᱠᱤᱞ ᱠᱚ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱨ ᱟᱢᱟᱜ ᱵᱤᱥᱣᱟᱹᱥ ᱥᱮᱫ ᱞᱮᱠᱟᱛᱮ ᱛᱮᱦᱮᱧ ᱠᱷᱚᱡ ᱟᱢ ᱦᱚᱸ ᱟᱥᱚᱜ ᱢᱮ, ᱟᱢ ᱦᱚᱸ ᱵᱷᱚᱨᱥᱟᱜ ᱢᱮ ᱟᱨ ᱱᱚᱝᱠᱟ ᱠᱟᱹᱢᱤ ᱢᱮ ᱩᱱᱤ ᱢᱟᱹᱭᱡᱤᱣᱤ ᱞᱮᱠᱟ, ᱟᱨ ᱟᱢᱟᱜ ᱨᱳᱜᱽ ᱠᱷᱚᱡ ᱢᱟ ᱵᱩᱜᱤ ᱧᱟᱢ ᱠᱟᱛᱮ ᱡᱟᱣᱜᱮ ᱱᱚᱣᱟ ᱫᱷᱟᱹᱨᱛᱤ ᱨᱮ ᱛᱤᱱᱟᱹᱜ ᱫᱤᱱᱮᱢ ᱛᱟᱦᱮᱱ, ᱵᱩᱜᱤ ᱟᱨ ᱵᱩᱜᱤ ᱜᱮᱢ ᱛᱟᱦᱮᱱ, ᱪᱮᱴᱷᱟ ᱯᱩᱴᱷᱟᱹᱢ ᱛᱟᱦᱮᱱ, ᱨᱟᱹᱥᱠᱟᱹ ᱨᱮᱢ ᱛᱟᱦᱮᱱ᱾ ᱟᱢ ᱫᱚ ᱵᱟᱝ, ᱟᱯᱮ ᱜᱷᱟᱨᱚᱸᱡᱽ ᱨᱮᱱ ᱟᱯᱮ ᱡᱚᱛᱚ ᱦᱚᱲ, ᱟᱢ ᱥᱟᱶ ᱥᱟᱶᱛᱮ ᱟᱯᱮ ᱜᱷᱟᱨᱚᱸᱡᱽ ᱨᱮᱱ ᱡᱚᱛᱚ ᱦᱚᱲ ᱨᱟᱹᱥᱠᱟᱹ ᱛᱮᱯᱮ ᱛᱟᱦᱮᱱ, ᱤᱥᱥᱚᱨ ᱯᱮ ᱜᱩᱱ ᱢᱟᱱᱟᱣ ᱰᱚᱵᱚᱜ ᱡᱚᱦᱟᱨᱟᱭ, ᱟᱨ ᱢᱟᱨᱥᱟᱞ ᱟᱨ ᱢᱟᱨᱥᱟᱞ ᱟᱯᱮᱭᱟᱜ ᱜᱷᱟᱨᱚᱸᱡᱽ ᱨᱮ ᱵᱟᱢᱵᱤᱨᱚᱜ ᱢᱟ᱾ ᱟᱨ ᱥᱩᱠ ᱨᱮᱭᱟᱜ, ᱨᱟᱹᱥᱠᱟᱹ ᱨᱮᱭᱟᱜ ᱪᱚᱴ ᱪᱩᱲᱟᱹ ᱥᱮ ᱤᱥᱥᱚᱨ ᱡᱮᱢᱚᱱᱮ ᱨᱟᱠᱟᱵ ᱯᱮ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱮᱦᱮᱧ ᱟᱢᱮᱢ ᱵᱟᱰᱟᱭ ᱠᱟᱜᱼᱟ, ᱛᱮᱦᱮᱧ ᱚᱠᱟ ᱠᱚ ᱨᱳᱜᱽ ᱵᱟᱵᱚᱫ ᱨᱮ ᱚᱠᱟ ᱞᱟᱹᱭᱟᱱ, ᱡᱚᱛᱚ ᱨᱳᱜᱽ ᱠᱷᱚᱡ ᱡᱟᱦᱟᱸ ᱞᱮᱠᱟᱱ ᱨᱳᱜᱽ ᱨᱮᱜᱮ ᱟᱢᱮᱢ ᱡᱟᱹᱵᱩᱱ ᱠᱟᱱ, ᱤᱥᱥᱚᱨ ᱫᱚ ᱵᱟᱧᱪᱟᱣ ᱨᱮᱭᱟᱜ ᱫᱟᱲᱮ ᱢᱮᱱᱟᱜ ᱛᱟᱭᱟ᱾ ᱢᱟ ᱛᱮᱦᱮᱧ ᱠᱷᱚᱡ ᱜᱮ ᱠᱩᱨᱩᱢᱩᱴᱩᱭ ᱢᱮ ᱟᱢ᱾ ᱞᱟᱹᱭ ᱠᱮᱭᱟᱹᱧ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ, ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱱ, ᱢᱟ ᱥᱟᱵᱥᱠᱨᱟᱭᱤᱵ ᱠᱟᱢ, ᱤᱥᱥᱚᱨᱟᱜ ᱠᱟᱛᱷᱟ ᱠᱚ ᱟᱢᱮᱢ ᱧᱟᱢ ᱜᱚᱫᱟ᱾ ᱟᱨ ᱥᱟᱹᱨᱤᱜᱮ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱢᱤᱫᱴᱮᱡ ᱠᱚᱭᱡᱚᱝ ᱴᱤᱢ ᱠᱟᱱᱟ ᱱᱚᱣᱟ ᱫᱚ᱾ ᱟᱨ ᱱᱚᱣᱟ ᱵᱷᱤᱰᱤᱭᱳ ᱟᱹᱰᱤ ᱢᱚᱡᱽ ᱮᱢ ᱟᱹᱭᱠᱟᱹᱣ ᱠᱮᱫ ᱠᱷᱟᱡ, ᱢᱟ ᱞᱟᱭᱤᱠ ᱢᱮ ᱟᱨ ᱚᱱᱠᱟ ᱥᱮᱫ ᱞᱮᱠᱟᱛᱮ ᱜᱚᱲᱚᱜ ᱢᱮ᱾ ᱟᱨ ᱱᱚᱣᱟ ᱵᱷᱤᱰᱤᱭᱳ ᱟᱨᱦᱚᱸ ᱮᱴᱟᱜ ᱵᱚᱭᱦᱟ ᱢᱤᱥᱨᱟ ᱦᱟᱹᱵᱤᱡ ᱪᱟᱞᱟᱜ ᱡᱮᱢᱚᱱ᱾ ᱟᱫᱚ ᱟᱢ ᱦᱚᱸ ᱜᱚᱲᱚᱜ ᱦᱩᱭᱩᱜ ᱛᱟᱢᱟ, ᱟᱢ ᱦᱚᱸ ᱟᱢᱟᱜ ᱫᱩᱞᱟᱹᱲ ᱥᱚᱫᱚᱨ ᱦᱩᱭᱩᱜ ᱛᱟᱢᱟ ᱛᱮᱦᱮᱧ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱠᱚᱭᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾